ᱵᱟᱹᱧ ᱥᱟᱯᱳᱨᱴ ᱟᱠᱚᱣᱟ? ᱦᱳᱭ, ᱡᱟᱦᱟᱸᱭ ᱥᱟᱹᱦᱤ ᱠᱟᱹᱢᱤᱭᱟ ᱩᱱᱤ ᱪᱮᱫᱟᱜ ᱵᱟᱹᱧ ᱥᱟᱯᱳᱨᱴᱮᱭᱟ? ᱚᱱᱠᱟᱱ ᱦᱚᱲᱮᱢ ᱥᱟᱯᱳᱨᱴ ᱟᱠᱚ? ᱦᱮᱸ ᱛᱚ, ᱡᱟᱦᱟᱸᱭ ᱵᱷᱟᱜᱮ ᱠᱟᱹᱢᱤᱭᱟ ᱩᱱᱤ ᱪᱮᱫᱟᱜ ᱵᱟᱹᱧ ᱥᱟᱯᱳᱨᱴᱮᱭᱟ, ᱞᱟᱹᱭ ᱢᱮ ᱟᱢ? ᱟᱢ ᱱᱩᱠᱩ ᱡᱟᱦᱟᱸᱭ ᱚᱞᱚᱜ ᱠᱟᱱᱟ ᱥᱤᱵᱩ ᱥᱚᱨᱮᱱ, ᱟᱡ ᱵᱟᱹᱦᱩ ᱨᱩᱯᱩ ᱥᱚᱨᱮᱱ ᱚᱞᱮ ᱠᱟᱱᱟ, ᱡᱟᱦᱟᱸ ᱥᱟᱞᱠᱷᱟᱱ ᱢᱩᱨᱢᱩ ᱚᱞᱚᱜ ᱠᱟᱱᱟ, ᱟᱡ ᱵᱟᱹᱦᱩ ᱚᱞᱚᱜ ᱠᱟᱱᱟ ᱥᱩᱢᱤᱛᱨᱟ ᱢᱩᱨᱢᱩ ᱚᱞᱮ ᱠᱟᱱᱟ, ᱚᱱᱠᱟᱱ ᱦᱚᱲᱮᱢ ᱥᱟᱯᱳᱨᱴ ᱮᱫ ᱠᱚᱣᱟ ᱟᱢ ᱢᱟ᱾ ᱵᱟᱝ, ᱟᱢ ᱟᱸᱡᱚᱢ ᱢᱮ, ᱟᱢ ᱥᱤᱵᱩ ᱥᱚᱨᱮᱱ ᱡᱩᱫᱤ ᱵᱟᱢ ᱥᱟᱯᱳᱨᱴ ᱮᱫᱮ ᱠᱟᱱᱟ, ᱟᱨ ᱦᱮᱢᱚᱱᱛ ᱥᱚᱨᱮᱱ ᱡᱩᱫᱤ ᱵᱟᱢ ᱥᱟᱯᱳᱨᱴ ᱮᱫᱮ ᱠᱟᱱᱟ, ᱱᱩᱠᱤᱱᱟᱜ ᱠᱷᱤᱞᱟᱯ ᱨᱮ ᱪᱮᱫᱟᱜ ᱵᱟᱢ ᱨᱚᱲᱮᱫ ᱠᱟᱱ? ᱱᱩᱠᱤᱱᱟᱜ ᱯᱩᱛᱞᱟ ᱪᱮᱫᱟᱜ ᱵᱟᱢ ᱫᱚᱦᱚᱱᱮᱫ ᱠᱟᱱᱟ, ᱢᱟᱥᱮ ᱞᱟᱹᱭ ᱢᱮ? ᱤᱧ ᱩᱱᱠᱤᱱ ᱦᱚᱸ ᱵᱟᱹᱧ ᱥᱟᱯᱳᱨᱴ ᱮᱫ ᱠᱤᱱᱟ᱾ ᱪᱮᱫᱟᱜ ᱵᱟᱢ ᱫᱚᱦᱚᱱᱟ, ᱚᱱᱟ ᱞᱟᱹᱭ ᱞᱮᱢ᱾ ᱩᱱᱠᱤᱱ ᱫᱚ ᱪᱮᱫ ᱠᱤᱱ ᱠᱟᱹᱢᱤ ᱟᱠᱟᱫ ᱟᱵᱚ ᱥᱚᱢᱟᱡᱽ ᱞᱟᱹᱜᱤᱫ? ᱪᱮᱫ ᱠᱤᱱ ᱠᱟᱹᱢᱤ ᱟᱠᱟᱫ, ᱟᱢ ᱞᱟᱹᱭ ᱞᱮᱢ ᱚᱱᱟ᱾ ᱵᱟᱹᱠᱤᱱ ᱠᱟᱹᱢᱤ ᱠᱟᱱᱟ, ᱩᱱᱠᱤᱱ ᱫᱚ ᱵᱟᱹᱧ ᱥᱟᱯᱳᱨᱴ ᱮᱫ ᱠᱤᱱᱟ᱾ ᱪᱮᱫᱟᱜ? ᱛᱚᱵᱮ ᱪᱤᱠᱟᱹ ᱛᱮᱵᱚᱱ ᱥᱟᱯᱳᱨᱴ ᱟᱠᱟᱫ ᱠᱤᱱᱟ? ᱩᱱᱠᱤᱱ ᱠᱷᱤᱞᱟᱯ ᱨᱮ, ᱵᱟᱝ, ᱩᱱᱠᱤᱱ ᱠᱷᱤᱞᱟᱯ ᱨᱮ ᱟᱢ ᱛᱤᱥᱮᱢ ᱨᱚᱲ ᱠᱟᱱᱟ, ᱢᱟᱥᱮ ᱞᱟᱹᱭ ᱢᱮ? ᱟᱢ ᱥᱟᱞᱠᱷᱟᱱ ᱪᱮᱫᱟᱜ ᱮᱢ ᱥᱟᱯᱳᱨᱴ ᱮᱫᱮ ᱠᱟᱱᱟ, ᱞᱟᱹᱭ ᱢᱮ? ᱪᱮᱫᱟᱜ ᱵᱟᱹᱧ ᱥᱟᱯᱳᱨᱴ? ᱤᱧ ᱡᱟᱦᱟᱸ ᱩᱱᱤ ᱤᱧᱟᱹᱜ ᱮ ᱵᱟᱧᱪᱟᱣᱟ, ᱩᱱᱤ ᱞᱟᱹᱜᱤᱫ ᱪᱮᱫᱟᱜ ᱵᱟᱹᱧ ᱥᱟᱯᱳᱨᱴᱮᱭᱟ? ᱪᱮᱫ ᱮ ᱵᱟᱧᱪᱟᱣ ᱟᱠᱟᱫ ᱛᱟᱢᱟ, ᱞᱟᱹᱭ ᱢᱮ? ᱤᱧᱟᱹᱜ ᱵᱷᱟᱥᱟᱭ ᱵᱟᱧᱪᱟᱣ ᱟᱠᱟᱫᱼᱟ᱾ ᱪᱮᱫ ᱵᱷᱟᱥᱟᱭ ᱵᱟᱧᱪᱟᱣ ᱟᱠᱟᱫᱟ? ᱤᱧᱟᱹᱜ ᱥᱟᱱᱛᱟᱞᱤ ᱵᱷᱟᱥᱟᱭ ᱵᱟᱧᱪᱟᱣ ᱟᱠᱟᱫᱼᱟ᱾ ᱪᱮᱫ ᱞᱮᱠᱟᱭ ᱵᱟᱧᱪᱟᱣ ᱟᱠᱟᱫᱟ? ᱮᱭᱤᱴ ᱥᱤᱰᱩᱞ ᱨᱮ ᱚᱠᱚᱭ ᱥᱟᱢᱮᱞ ᱦᱚᱪᱚ ᱟᱠᱟᱫ? ᱚᱠᱚᱭ ᱟᱱᱫᱳᱞᱚᱱ ᱛᱮ ᱥᱟᱢᱮᱞ ᱟᱠᱟᱱᱟ? ᱵᱟᱢ ᱵᱟᱲᱟᱭᱟ ᱤᱛᱤᱦᱟᱥ ᱱᱤᱛ ᱦᱚᱸ᱾ ᱟᱢ ᱫᱚ ᱱᱤᱛ ᱦᱟᱹᱵᱤᱡ, ᱢᱟᱱᱮ, ᱪᱮᱫ ᱠᱚ ᱢᱮᱱᱟ, ᱡᱮᱨᱳ ᱜᱮᱭᱟ᱾ ᱤᱛᱤᱦᱟᱥ ᱵᱟᱢ ᱵᱟᱲᱟᱭᱟ, ᱤᱛᱤᱦᱟᱥ ᱫᱚ ᱟᱢ ᱯᱟᱲᱦᱟᱣ ᱠᱟᱛᱮ ᱟᱹᱜᱩ ᱞᱮᱢ᱾ ᱤᱛᱤᱦᱟᱥ ᱵᱟᱢ ᱵᱟᱲᱟᱭᱟ᱾ ᱵᱟᱢ ᱵᱟᱲᱟᱭᱟ ᱟᱢ ᱫᱚ, ᱟᱢᱟᱜ ᱪᱮᱫ ᱥᱟᱱᱛᱟᱞᱤ ᱵᱟᱧᱪᱟᱣ ᱟᱠᱟᱫᱟ? ᱪᱮᱫ ᱞᱮᱠᱟ? ᱪᱮᱫ ᱞᱮᱠᱟ ᱥᱟᱱᱛᱟᱞᱤ ᱵᱟᱧᱪᱟᱣ ᱟᱠᱟᱫᱟ, ᱞᱟᱹᱭ ᱢᱮ? ᱟᱢ ᱚᱱᱟ ᱨᱮᱭᱟᱜ ᱧᱮᱞ ᱢᱮᱥᱮ, ᱪᱮᱫ ᱞᱮᱠᱟ ᱵᱟᱧᱪᱟᱣ ᱢᱮᱱᱟᱜᱼᱟ᱾ ᱧᱮᱞᱟ? ᱟᱢ ᱵᱟᱲᱟᱭᱟ? ᱦᱳᱭ, ᱵᱟᱰᱟᱭ ᱠᱟᱛᱮ ᱢᱟᱧ ᱞᱟᱹᱭᱟᱢ ᱠᱟᱱᱟ᱾ ᱵᱟᱢ ᱵᱟᱲᱟᱭᱟ ᱱᱤᱛ ᱦᱚᱸ, ᱟᱫᱷᱩᱨᱟ ᱜᱮᱭᱟᱱ ᱟᱢ ᱫᱚ ᱱᱚᱣᱟ ᱫᱚ ᱟᱢ ᱢᱟᱱᱮ ᱵᱟᱠᱚ ᱢᱮᱱᱟ, ᱟᱢ ᱫᱚ ᱪᱮᱫ ᱜᱮ ᱵᱟᱢ ᱵᱟᱲᱟᱭᱟ ᱱᱚᱣᱟ ᱤᱭᱟᱹ ᱤᱫᱤ ᱠᱟᱛᱮ ᱫᱚ᱾ ᱥᱟᱱᱛᱟᱞᱤ ᱵᱷᱟᱥᱟ ᱤᱫᱤ ᱠᱟᱛᱮ ᱪᱮᱫ ᱮᱢ ᱵᱟᱲᱟᱭᱟ? ᱟᱢ ᱨᱳᱢᱟᱱ ᱮᱢ ᱯᱟᱲᱦᱟᱣ ᱟᱠᱟᱫ ᱛᱚ? ᱨᱳᱢᱟᱱ ᱫᱚ ᱤᱧ ᱚᱞᱪᱤᱠᱤ ᱠᱷᱚᱱ ᱟᱢ ᱡᱟᱹᱥᱛᱤᱧ ᱵᱟᱲᱟᱭᱟ᱾ ᱵᱟᱢ ᱵᱟᱰᱟᱭᱟ᱾ ᱵᱟᱹᱧ ᱵᱟᱲᱟᱭᱟ᱾ ᱵᱟᱢ ᱵᱟᱰᱟᱭᱟ᱾ ᱟᱢ ᱱᱤᱛ ᱢᱤᱢᱤᱫᱴᱮᱱ ᱥᱟᱱᱛᱟᱞᱤ ᱥᱯᱮᱞᱤᱝ ᱚᱞ ᱦᱚᱪᱚᱭ ᱢᱮ, ᱵᱟᱢ ᱚᱞ ᱫᱟᱲᱮᱭᱟᱜᱼᱟ ᱟᱨᱦᱚᱸ᱾ ᱪᱤᱠᱟᱹ ᱵᱟᱹᱧ ᱚᱞ ᱫᱟᱲᱮᱭᱟᱜᱼᱟ ᱦᱳ? ᱵᱟᱢ ᱚᱞ ᱫᱟᱲᱮᱭᱟᱜᱼᱟ, ᱟᱢ ᱴᱷᱮᱱ ᱵᱟᱹᱱᱩᱜᱼᱟ ᱜᱮᱭᱟᱱ᱾ ᱪᱤᱠᱟᱹᱛᱮ ᱟᱞᱚᱢ ᱯᱷᱚᱴᱚᱧ ᱵᱟᱲᱟᱭᱟ, ᱵᱩᱡᱷᱟᱹᱣ? ᱤᱧ ᱴᱷᱮᱱ ᱪᱮᱫ ᱚᱞ ᱥᱟᱱᱟᱢ ᱠᱟᱱᱟ, ᱟᱢ ᱤᱧ ᱴᱷᱮᱱ ᱦᱤᱡᱩᱜ ᱢᱮ, ᱫᱩᱲᱩᱵ ᱠᱟᱛᱮ ᱞᱟᱝ ᱰᱤᱵᱮᱴᱟ᱾ ᱵᱟᱢ ᱚᱞ ᱫᱟᱲᱮᱭᱟᱜᱼᱟ᱾ ᱫᱩᱲᱩᱵ ᱠᱟᱛᱮ ᱞᱟᱝ ᱰᱤᱵᱮᱴᱟ᱾ ᱨᱳᱢᱟᱱ ᱛᱮ ᱚᱞ ᱠᱟᱛᱮᱧ ᱠᱩᱞᱟ ᱵᱟᱝ? ᱨᱳᱢᱟᱱ ᱛᱮᱫᱚ ᱪᱤᱠᱟᱹ ᱞᱟᱹᱜᱤᱫ ᱮᱢ ᱠᱩᱞᱟᱹᱧᱟ? ᱤᱧ ᱠᱩᱞ ᱟᱢ ᱥᱟᱱᱛᱟᱞᱤ ᱜᱮ ᱵᱟᱢ ᱵᱟᱰᱟᱭᱟ, ᱟᱫᱚ ᱚᱠᱟ ᱴᱷᱮᱡ ᱮᱢ ᱠᱩᱞᱟᱹᱧᱟ? ᱟᱢ ᱥᱟᱱᱛᱟᱞᱤ ᱚᱞᱚᱜ ᱜᱮᱛᱚ ᱵᱟᱢ ᱵᱟᱰᱟᱭᱟ᱾ ᱟᱪᱪᱷᱟ, ᱤᱧ ᱵᱟᱹᱧ ᱵᱟᱲᱟᱭᱟ, ᱟᱢ ᱫᱚ ᱦᱳᱭ, ᱚᱱᱟ ᱞᱟᱹᱭ ᱢᱮ, ᱦᱳᱭ᱾ ᱟᱢ ᱵᱟᱲᱟᱭ ᱵᱟᱹᱱᱩᱜ ᱛᱟᱢᱟ, ᱛᱚᱵᱮ ᱟᱢ ᱞᱟᱹᱭ ᱢᱮ, ᱮᱭᱤᱴ ᱥᱤᱰᱩᱞ ᱛᱤᱥ ᱠᱚ ᱯᱟᱥ ᱟᱠᱟᱫᱟ? ᱛᱟᱦᱞᱮ ᱢᱟ ᱞᱟᱹᱭ ᱢᱮ᱾ 22 ᱰᱤᱥᱮᱢᱵᱚᱨ 2003 ᱦᱤᱞᱳᱜ᱾ ᱛᱤᱥᱚᱜ ᱛᱮᱠᱚ ᱯᱟᱥ ᱠᱟᱫᱟ, ᱢᱟᱥᱮ ᱞᱟᱹᱭ ᱢᱮ᱾ ᱟᱢ ᱞᱟᱹᱭ ᱞᱮᱢ᱾ 22 ᱰᱤᱥᱮᱢᱵᱚᱨ ᱠᱚ ᱯᱟᱥ ᱠᱟᱫᱟ ᱥᱟᱱᱛᱟᱲᱤ? ᱟᱢ ᱞᱟᱹᱭ ᱞᱮᱢ᱾ ᱟᱢ ᱴᱷᱮᱱ ᱢᱮᱱᱟᱜ ᱰᱚᱠᱩᱢᱮᱱᱴ ᱠᱩᱞᱟᱹᱧ ᱢᱮ᱾ ᱦᱮᱸ, ᱰᱚᱠᱩᱢᱮᱱᱴ ᱢᱮᱱᱟᱜᱼᱟ ᱤᱧ ᱴᱷᱮᱱ᱾ ᱢᱟ ᱠᱩᱞᱟᱹᱧ ᱢᱮ᱾ ᱟᱨᱤᱧ ᱠᱩᱞᱟᱢ ᱠᱟᱱᱟ᱾ ᱟᱢ ᱞᱟᱹᱭ ᱞᱮᱢ, ᱟᱢ ᱞᱟᱹᱭ ᱞᱮᱢ, ᱟᱢ ᱞᱟᱹᱭ ᱞᱮᱢ, ᱛᱤᱥᱚᱜ ᱠᱚ ᱯᱟᱥ ᱠᱟᱫᱟ? ᱤᱧ ᱠᱩᱞᱟᱢ ᱠᱟᱹᱱᱟᱹᱧ᱾ ᱟᱢ ᱠᱩᱞᱟᱹᱧ ᱢᱮ, ᱤᱧ ᱴᱷᱮᱱ ᱰᱚᱠᱩᱢᱮᱱᱴ ᱢᱮᱱᱟᱜᱼᱟ, ᱤᱧ ᱴᱷᱮᱱ ᱰᱚᱠᱩᱢᱮᱱᱴ ᱢᱮᱱᱟᱜᱼᱟ᱾ ᱯᱨᱚᱢᱟᱱ ᱥᱟᱞᱟᱜ ᱤᱧ ᱞᱟᱹᱭᱟᱢ ᱠᱟᱱᱟ᱾ ᱤᱧ ᱠᱩᱞ ᱟᱢᱟ, ᱱᱤᱛ ᱤᱧ ᱠᱩᱞ ᱟᱢᱟ᱾ ᱦᱮᱸ, ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ᱾ ᱟᱸᱡᱚᱢ ᱢᱮ, ᱤᱝᱞᱤᱥ ᱢᱟ ᱟᱢ ᱡᱟᱦᱟᱸ ᱮᱭᱤᱴ ᱥᱤᱰᱩᱞ ᱨᱮ ᱧᱮᱞ ᱢᱮ, ᱵᱷᱟᱥᱟ ᱨᱮᱦᱚᱸ ᱥᱟᱢᱤᱞ ᱵᱟᱹᱱᱩᱜᱼᱟ᱾ ᱢᱮᱱᱟᱜᱼᱟ? ᱤᱝᱞᱤᱥ ᱯᱨᱚᱢᱟᱱ ᱞᱟᱹᱭ ᱢᱮ, ᱚᱱᱟ ᱤᱝᱞᱤᱥ ᱵᱷᱟᱥᱟ ᱡᱟᱦᱟᱱ ᱯᱨᱚᱢᱟᱱ ᱢᱮᱱᱟᱜᱼᱟ, ᱚᱱᱟ 8th schedule ᱨᱮ ᱧᱮᱞ ᱢᱮᱥᱮ᱾ ᱟᱨ ᱪᱮᱫ? 22ᱴᱤ ᱵᱷᱟᱥᱟ ᱨᱮ ᱢᱤᱫᱴᱮᱡ ᱵᱷᱟᱥᱟ ᱨᱮᱦᱚᱸ ᱚᱞ ᱵᱟᱹᱱᱩᱜᱼᱟ᱾ ᱛᱤᱱᱟᱹᱜ ᱱᱚᱢᱵᱚᱨ ᱨᱮ ᱢᱮᱱᱟᱜᱼᱟ? ᱪᱮᱫ ᱟᱨ ᱤᱭᱟᱹ, ᱤᱝᱞᱤᱥ ᱵᱷᱟᱥᱟ ᱞᱟᱹᱭ ᱢᱮ᱾ ᱯᱟᱥ ᱠᱟᱫᱟ? ᱯᱟᱥ ᱟᱠᱟᱫᱼᱟ ᱠᱚ᱾ ᱚᱠᱟ ᱴᱷᱮᱱ ᱠᱚ ᱯᱟᱥ ᱠᱟᱫᱟ? ᱪᱮᱫ ᱞᱮᱠᱟ? ᱚᱠᱟ ᱴᱷᱮᱱ ᱠᱚ ᱯᱟᱥ ᱠᱟᱫᱟ? ᱪᱮᱫ ᱚᱠᱟ ᱴᱷᱮᱱ ᱠᱚ ᱯᱟᱥ ᱟᱠᱟᱫᱼᱟ? 8th schedule ᱨᱮ᱾ ᱟᱪᱪᱷᱟ, ᱢᱤᱫᱴᱮᱡ ᱵᱷᱟᱥᱟ ᱨᱮ ᱛᱤᱱᱟᱹᱜ, ᱵᱟᱝ, ᱵᱟᱝ, ᱢᱤᱫᱴᱮᱡ ᱵᱷᱟᱥᱟ ᱨᱮ ᱛᱤᱱᱟᱹᱜ ᱞᱤᱯᱤ ᱦᱩᱭ ᱫᱟᱲᱮᱭᱟᱜᱼᱟ? ᱤᱧ ᱠᱩᱞᱤᱭᱮᱫ ᱢᱮ ᱠᱟᱱᱟ, ᱚᱞᱪᱤᱠᱤ ᱫᱚᱠᱚ ᱯᱟᱥ ᱟᱠᱟᱫᱟ? ᱯᱟᱥ ᱟᱠᱟᱫ ᱠᱚ, ᱥᱟᱱᱛᱟᱞᱤ ᱠᱚ ᱯᱟᱥ ᱟᱠᱟᱫ, ᱢᱟᱱᱮ ᱚᱞᱪᱤᱠᱤ ᱠᱚ ᱯᱟᱥ ᱟᱠᱟᱫᱼᱟ᱾ ᱟᱢ ᱫᱚᱢ ᱱᱚᱣᱟ ᱞᱟᱹᱜᱤᱫ ᱫᱚ ᱟᱫᱷᱩᱨᱟ ᱜᱮᱭᱟ, ᱵᱟᱢ ᱵᱟᱲᱟᱭᱟ? ᱟᱢ ᱫᱚ ᱵᱟᱢ ᱵᱟᱰᱟᱭᱟ, ᱚᱱᱟ ᱵᱚᱠᱟ ᱛᱮ ᱱᱚᱣᱟ ᱠᱚᱫᱚᱢ ᱨᱚᱲᱮᱫ ᱠᱟᱱᱟ᱾ ᱤᱧ ᱴᱷᱮᱱ ᱵᱚᱠᱟ ᱫᱚ ᱟᱢ ᱵᱚᱠᱟ, ᱚᱱᱟ ᱫᱚ ᱵᱚᱠᱟ ᱫᱚ ᱟᱢᱮᱢ ᱵᱚᱠᱟ᱾ ᱤᱧ ᱡᱟᱦᱟᱸᱭ ᱵᱟᱭ ᱵᱩᱡᱷᱟᱹᱣᱟ᱾ ᱪᱮᱫ ᱞᱮᱠᱟ? ᱤᱧ ᱠᱩᱞ ᱢᱟ, ᱤᱧ ᱴᱷᱮᱱ ᱨᱮᱠᱚᱨᱰ ᱢᱟ᱾ ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ, ᱚᱱᱟ ᱢᱟ ᱟᱢ ᱴᱷᱮᱱ ᱢᱮᱱᱟᱜᱼᱟ? ᱦᱳᱭ, ᱢᱮᱱᱟᱜᱼᱟ᱾ ᱟᱯᱮ ᱫᱚ 22 ᱰᱤᱥᱮᱢᱵᱚᱨ ᱯᱮ ᱢᱮᱛᱟᱜ ᱠᱟᱱᱟ ᱚᱱᱟ ᱵᱷᱟᱥᱟ ᱫᱤᱵᱚᱥ ᱢᱮᱱ ᱠᱟᱛᱮ, ᱡᱚᱵᱠᱤ 22 ᱰᱤᱥᱮᱢᱵᱚᱨ ᱵᱷᱟᱥᱟ ᱫᱤᱵᱚᱥ ᱫᱚ ᱵᱟᱞᱮ ᱢᱮᱛᱟᱜ ᱠᱟᱱᱟ, ᱵᱷᱟᱥᱟ ᱫᱤᱵᱚᱥ ᱫᱚ ᱵᱟᱞᱮ ᱢᱮᱛᱟᱜ ᱠᱟᱱᱟ ᱟᱞᱮ ᱫᱚ᱾ ᱚᱠᱟᱨᱮᱢ ᱧᱮᱞ ᱠᱮᱫᱟ ᱵᱷᱟᱥᱟ ᱫᱤᱵᱚᱥ ᱞᱮ ᱢᱮᱛᱟᱜ ᱠᱟᱱᱟ? ᱚᱠᱟᱨᱮᱢ ᱧᱮᱞ ᱠᱮᱫᱟ? ᱦᱮᱸ᱾ ᱱᱤᱛᱮᱢ ᱞᱟᱹᱭ ᱠᱟᱱᱟ᱾ ᱤᱧ ᱫᱚ ᱪᱮᱫ ᱵᱷᱟᱥᱟ ᱫᱤᱵᱚᱥ ᱚᱱᱟ ᱫᱚᱧ ᱞᱟᱹᱞᱟᱹᱭ ᱠᱟᱱᱟ? ᱟᱢ ᱢᱮᱱ ᱠᱮᱫᱟ 22 ᱰᱤᱥᱮᱢᱵᱚᱨ ᱯᱟᱥ ᱠᱟᱱᱟ᱾ ᱦᱮᱸ, ᱚᱱᱟ 8th schedule ᱨᱮᱠᱚ ᱥᱟᱢᱤᱞ ᱟᱠᱟᱫ, ᱦᱳᱭ, ᱥᱟᱢᱤᱞ ᱟᱠᱟᱫ ᱠᱚ᱾ ᱪᱮᱫ ᱵᱟᱢ ᱵᱟᱲᱟᱭᱟ? ᱟᱢ ᱵᱟᱢ ᱵᱟᱰᱟᱭᱟ᱾ ᱤᱧ ᱴᱷᱮᱱ ᱨᱮᱠᱚᱨᱰ ᱢᱮᱱᱟᱜᱼᱟ᱾ ᱟᱨᱮ, ᱮᱢᱟᱹᱧ ᱢᱮ, ᱠᱷᱟᱹᱞᱤ ᱢᱮᱱᱫᱟᱹᱧ ᱮᱢᱟᱢᱟ᱾ ᱦᱳᱭ, ᱤᱧ ᱫᱚ ᱚᱱᱟ ᱯᱩᱨᱟᱹ ᱯᱟᱲᱦᱟᱣ ᱠᱟᱛᱮ ᱤᱧ ᱞᱟᱹᱭᱟᱢ ᱠᱟᱱᱟ ᱥᱮ᱾ ᱤᱧ ᱢᱟᱥᱮ, ᱤᱧ ᱨᱮᱠᱚᱨᱰ ᱠᱩᱞᱟᱹᱧ ᱢᱮ ᱛᱚ ᱱᱤᱛᱚᱜ ᱢᱟ᱾ ᱟᱢᱮᱢ ᱵᱟᱲᱟᱭᱟ ᱛᱚᱵᱮ ᱛᱷᱚᱨ ᱟᱢ ᱴᱷᱮᱱ ᱪᱮᱫ ᱨᱮᱠᱚᱨᱰ ᱢᱮᱱᱟᱜᱼᱟ? ᱟᱢ ᱴᱷᱮᱱ ᱪᱮᱫ ᱦᱚᱸ ᱵᱟᱹᱱᱩᱜᱼᱟ᱾ ᱦᱳᱭ᱾ ᱤᱧ ᱠᱩᱞ ᱢᱟ ᱨᱮᱠᱚᱨᱰ, ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ᱾ ᱟᱢ ᱢᱮᱱᱫᱟ 22 ᱨᱮ ᱤᱧ ᱠᱩᱞ ᱢᱟ? ᱦᱮᱸ, ᱠᱩᱞᱟᱹᱧ ᱢᱮ, ᱠᱩᱞᱟᱹᱧ ᱢᱮ᱾ ᱟᱨ ᱟᱨᱤᱧ ᱠᱩᱞ ᱢᱟ ᱛᱤᱥ ᱨᱮᱭᱟᱜ ᱠᱟᱱᱟ? ᱦᱮᱸ, ᱠᱩᱞᱟᱹᱧ ᱢᱮ, ᱟᱢ ᱠᱩᱞᱟᱹᱧ ᱢᱮ ᱥᱮ ᱚᱱᱟ ᱛᱤᱥ ᱨᱮᱭᱟᱜ ᱠᱟᱱᱟ᱾ ᱤᱧ ᱢᱟᱧ ᱞᱟᱹᱭᱟᱢ ᱠᱟᱱᱟ, ᱟᱢ ᱨᱤᱥᱟᱨᱪ ᱢᱮ ᱥᱮ, ᱡᱚᱛᱚ ᱦᱚᱲ ᱠᱩᱞᱤ ᱠᱚᱢ, ᱵᱟᱲᱟᱭ? ᱤᱧ ᱢᱚᱛᱚ ᱫᱚ ᱵᱟᱝ, ᱟᱢ ᱵᱮᱲᱦᱟᱭ ᱛᱮ ᱚᱱᱟ ᱵᱷᱟᱨᱚᱛ ᱨᱟᱡᱽ ᱨᱮᱱ ᱟᱢ ᱦᱚᱲ ᱠᱩᱞᱤ ᱠᱚᱢ, ᱴᱷᱤᱠ ᱜᱮᱭᱟ? ᱵᱟᱢ ᱵᱟᱲᱟᱭᱟ, ᱟᱢ ᱠᱩᱞᱤ ᱠᱚᱢ ᱥᱮ ᱟᱨ ᱨᱤᱥᱟᱨᱪ ᱠᱟᱛᱮ ᱤᱧ ᱞᱟᱹᱭ ᱢᱮ, ᱤᱧ ᱢᱟᱧ ᱞᱟᱹᱭᱟᱢ ᱠᱟᱱ ᱛᱟᱦᱮᱱᱟ, ᱠᱩᱞᱤ ᱠᱚᱢ᱾ ᱵᱟᱢ ᱵᱟᱲᱟᱭᱟ, ᱟᱞᱚᱢ ᱛᱚᱨᱠᱚ ᱥᱮ, ᱵᱩᱡᱷᱟᱹᱣ? ᱪᱮᱫᱟᱜ ᱵᱟᱹᱧ ᱛᱚᱨᱠᱚᱜᱼᱟ ᱦᱳ? ᱤᱧ ᱡᱟᱦᱟᱸᱧ ᱵᱟᱲᱟᱭᱟ ᱚᱱᱟ ᱫᱚᱧ ᱛᱚᱨᱠᱚᱜ ᱜᱮᱭᱟ ᱥᱮ? ᱤᱧ ᱞᱟᱹᱭᱟᱢ ᱠᱟᱱᱟ᱾ ᱦᱮᱸ᱾ 7 ᱡᱟᱱᱩᱣᱟᱨᱤ 2003 ᱨᱮ ᱱᱚᱣᱟ ᱯᱟᱨᱤᱛ ᱠᱟᱱᱟ᱾ ᱚᱠᱟ ᱨᱮᱠᱚ ᱯᱟᱥ ᱟᱠᱟᱫ? ᱚᱠᱟ ᱨᱮᱠᱚ ᱯᱟᱥ ᱟᱠᱟᱫ 7 ᱡᱟᱱᱩᱣᱟᱨᱤ? ᱚᱠᱟ ᱨᱮᱠᱚ ᱯᱟᱥ ᱟᱠᱟᱫ? ᱯᱟᱨᱞᱤᱭᱟᱢᱮᱱᱴ ᱨᱮ ᱯᱟᱥ ᱠᱟᱛᱮ ᱚᱠᱟ ᱫᱚ ᱵᱷᱟᱨᱚᱛ ᱨᱮᱭᱟᱜ ᱜᱮᱡᱮᱴ ᱨᱮ ᱯᱨᱚᱠᱟᱥᱤᱛᱚᱜᱼᱟ, ᱚᱠᱟ ᱰᱮᱴ ᱨᱮ, ᱚᱱᱟ ᱰᱮᱴ ᱦᱚᱸᱠᱚ ᱢᱟᱱᱟᱣᱟ᱾ ᱚᱱᱟ ᱵᱚᱠᱟ ᱞᱮᱠᱟ ᱫᱚ ᱟᱢ ᱟᱞᱚᱢ ᱜᱟᱞᱢᱟᱨᱟᱜᱼᱟ, ᱴᱷᱤᱠ ᱜᱮᱭᱟ? ᱵᱚᱠᱟ ᱞᱮᱠᱟ ᱫᱚ ᱟᱞᱚᱢ ᱜᱟᱞᱢᱟᱨᱟᱜᱼᱟ᱾ ᱟᱢ ᱧᱮᱞ ᱢᱮ ᱱᱟᱦᱟᱜ, ᱡᱟᱦᱟᱸ ᱥᱚᱝᱵᱤᱫᱷᱟᱱ ᱨᱮ ᱯᱟᱥᱚᱜᱼᱟ, ᱮᱱ ᱦᱤᱞᱳᱜ ᱠᱚ ᱢᱟᱱᱟᱣᱟ ᱥᱮ ᱛᱟᱭᱚᱢ ᱛᱮᱭᱟᱜ ᱠᱚ ᱢᱟᱱᱟᱣᱟ? ᱢᱟᱥᱮ ᱞᱟᱹᱭ ᱞᱮᱢ᱾ ᱡᱟᱦᱟᱸ ᱞᱳᱠ ᱥᱚᱵᱷᱟ ᱨᱮ ᱯᱟᱥᱚᱜᱼᱟ, ᱚᱱᱟ ᱠᱚ ᱢᱟᱱᱟᱣᱟ ᱥᱮ ᱡᱟᱦᱟᱸ ᱛᱟᱭᱚᱢ ᱛᱮ ᱚᱱᱟ ᱨᱟᱡᱽ ᱥᱚᱵᱷᱟ ᱮᱢᱟᱱ ᱥᱮ ᱚᱱᱟ ᱠᱚ ᱟᱹᱜᱩᱭᱟ? ᱢᱟᱥᱮ ᱞᱟᱹᱭ ᱞᱮᱢ ᱟᱢ᱾ 7 ᱡᱟᱱᱩᱣᱟᱨᱤ ᱫᱚ ᱤᱧ ᱦᱚᱧ ᱵᱟᱲᱟᱭ ᱜᱮᱭᱟ, ᱚᱱᱟ ᱯᱮᱯᱟᱨ ᱨᱮᱦᱚᱸ ᱪᱷᱟᱯᱟ ᱞᱮᱱᱟ, ᱟᱢ ᱧᱮᱞ ᱞᱮᱢ ᱱᱚᱣᱟ᱾ ᱱᱚᱣᱟ ᱵᱚᱠᱟ ᱦᱚᱲᱟᱜ ᱠᱟᱨᱚᱱ ᱛᱮ ᱱᱚᱣᱟ ᱫᱚ᱾ ᱱᱚᱣᱟ ᱨᱮᱭᱟᱜ ᱤᱛᱤᱦᱟᱥ ᱫᱚ ᱤᱧ ᱦᱚᱧ ᱵᱟᱲᱟᱭ ᱜᱮᱭᱟ᱾ ᱚᱱᱟ ᱠᱟᱛᱷᱟᱢ ᱵᱟᱲᱟᱭ ᱠᱷᱟᱱ ᱪᱮᱫᱟᱜ ᱵᱟᱢ ᱞᱟᱹᱭ ᱫᱟ ᱛᱚᱵᱮ? ᱵᱟᱲᱟᱭᱮᱢ ᱢᱮᱱᱮᱫ ᱠᱟᱱᱟ᱾ ᱦᱳᱭ, ᱟᱢ ᱱᱚᱣᱟ ᱵᱟᱢ ᱵᱟᱲᱟᱭᱟ ᱥᱟᱱᱛᱟᱞᱤ ᱵᱷᱟᱥᱟ ᱤᱫᱤ ᱠᱟᱛᱮ, ᱟᱢ ᱯᱩᱨᱟᱹ ᱥᱴᱟᱰᱤ ᱞᱮᱢ᱾ ᱵᱟᱢ ᱵᱟᱲᱟᱭᱟ ᱥᱟᱱᱛᱟᱞᱤ᱾ ᱟᱢ ᱥᱟᱱᱛᱟᱞᱤ ᱠᱟᱛᱷᱟ ᱵᱟᱢ ᱵᱟᱲᱟᱭᱟ, ᱟᱢ ᱵᱟᱢ ᱵᱟᱲᱟᱭᱟ, ᱵᱟᱝ ᱫᱚ ᱚᱞᱚᱜ ᱮᱢ ᱵᱟᱲᱟᱭᱟ᱾ ᱪᱮᱫ ᱞᱮᱠᱟ? ᱟᱢ ᱵᱟᱝ ᱫᱚ ᱚᱞᱚᱜ ᱮᱢ ᱵᱟᱲᱟᱭᱟ, ᱵᱟᱝ ᱫᱚ ᱨᱚᱲᱮᱢ ᱵᱟᱲᱟᱭᱟ᱾ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱸᱡᱚᱢ ᱢᱮ, ᱤᱧ ᱪᱟᱞᱟᱜ ᱥᱤᱠᱟᱨᱤ ᱯᱟᱲᱟ ᱨᱮ ᱫᱩᱲᱩᱵ ᱠᱟᱛᱮ ᱵᱚᱱ ᱰᱤᱵᱮᱴᱟ, ᱦᱩᱭᱱᱟ? ᱦᱤᱡᱩᱜ ᱢᱮ᱾ ᱦᱮᱸ, ᱮᱠᱫᱚᱢ ᱯᱟᱠᱠᱟ ᱜᱮᱭᱟ᱾ ᱮᱠᱫᱚᱢ ᱦᱤᱡᱩᱜ ᱢᱮ᱾ ᱮᱠᱫᱚᱢ ᱯᱟᱠᱠᱟ ᱜᱮᱭᱟ, ᱫᱩᱲᱩᱵ ᱠᱟᱛᱮ ᱵᱚᱱ ᱰᱤᱵᱮᱴᱟ᱾ ᱦᱤᱡᱩᱜ ᱢᱮ, ᱦᱤᱡᱩᱜ ᱢᱮ᱾ ᱵᱟᱥ, ᱤᱧ ᱴᱷᱮᱱ ᱦᱚᱸ ᱨᱮᱠᱚᱨᱰ ᱟᱨ ᱚᱱᱟ ᱢᱤᱰᱤᱭᱟ ᱥᱟᱢᱟᱝ ᱨᱮ, ᱦᱩᱭᱱᱟ? ᱮᱠᱫᱚᱢ᱾ ᱮᱠᱫᱚᱢ, ᱮᱠᱫᱚᱢ ᱯᱟᱠᱠᱟ ᱜᱮᱭᱟ᱾ ᱢᱤᱰᱤᱭᱟ ᱥᱟᱢᱟᱝ ᱨᱮ ᱰᱤᱵᱮᱴ ᱦᱩᱭᱩᱜᱼᱟ᱾ ᱟᱫᱚ ᱟᱢ ᱫᱚᱢ ᱵᱷᱚᱠᱛᱚ ᱠᱟᱱᱟ, ᱵᱷᱚᱠᱛᱚ ᱫᱚ ᱟᱢ ᱠᱟᱱᱟᱢ᱾ ᱥᱟᱱᱛᱟᱲ ᱥᱚᱢᱟᱡᱽ ᱨᱮ ᱚᱱᱠᱟᱱᱟᱜ ᱚᱱᱟ ᱱᱟᱯᱷᱨᱟᱛ ᱦᱤᱝᱥᱟ ᱨᱮᱭᱟᱜ ᱤᱛᱟᱹ ᱫᱚ ᱟᱞᱚᱯᱮ ᱚᱨᱟ᱾ ᱟᱸᱡᱚᱢ ᱢᱮ, ᱟᱢ ᱱᱚᱣᱟ ᱠᱟᱛᱷᱟᱢ ᱨᱚᱲᱮᱫ ᱠᱟᱱᱟ, ᱟᱢᱟᱜ ᱥᱚᱢᱟᱡᱽ ᱟᱸᱡᱚᱢ ᱢᱮ, ᱟᱢᱟᱜ ᱥᱚᱢᱟᱡᱽ ᱨᱮ ᱡᱩᱫᱤ ᱟᱢᱟᱜ ᱫᱟᱭᱟ ᱛᱟᱦᱮᱸ ᱠᱚᱜᱼᱟ, ᱮᱸᱰᱮᱠᱷᱟᱱ ᱟᱢ ᱫᱚ ᱚᱦᱚᱢ ᱚᱪᱚᱜ ᱠᱚᱣᱟ ᱥᱟᱱᱛᱟᱲ ᱥᱚᱢᱟᱡᱽ ᱠᱷᱚᱱ ᱫᱚ, ᱵᱟᱲᱟᱭ? ᱚᱦᱚᱢ ᱚᱪᱚᱜ ᱠᱚᱣᱟ, ᱟᱢᱟᱜ ᱡᱩᱫᱤ ᱩᱱᱟᱹᱜ ᱫᱟᱭᱟ ᱫᱩᱞᱟᱹᱲ ᱛᱟᱦᱮᱸ ᱠᱚᱜ ᱠᱷᱟᱡ ᱫᱚ᱾ ᱥᱟᱱᱛᱟᱲ ᱥᱚᱢᱟᱡᱽ ᱫᱚ ᱟᱯᱮ ᱯᱮ ᱵᱟᱜᱟᱲ ᱟᱠᱟᱫᱟ᱾ ᱟᱯᱮ ᱯᱮ ᱵᱮᱜᱟᱨ ᱟᱠᱟᱫᱼᱟ, ᱴᱷᱤᱠ ᱜᱮᱭᱟ? ᱟᱯᱮ ᱯᱮ ᱵᱮᱜᱟᱨ ᱟᱠᱟᱫᱼᱟ᱾ ᱟᱢᱮᱢ ᱵᱮᱜᱟᱨ ᱟᱠᱟᱫᱼᱟ᱾ ᱩᱱᱟᱹᱜ ᱰᱷᱮᱨ ᱥᱟᱱᱛᱟᱲ ᱢᱮᱱᱟᱜ ᱠᱚᱣᱟ, ᱛᱮᱦᱮᱧ ᱦᱟᱹᱵᱤᱡ ᱱᱚᱝᱠᱟᱱᱟᱜ ᱠᱟᱛᱷᱟ ᱵᱟᱠᱚ ᱨᱚᱲ ᱮᱫᱟ᱾ ᱦᱮᱸ, ᱟᱢ ᱵᱟᱠᱚ ᱨᱚᱲᱟ, ᱩᱱᱠᱩ ᱴᱷᱮᱱ ᱱᱩᱱᱟᱹᱜ ᱯᱟᱣᱟᱨ ᱵᱟᱹᱱᱩᱜ ᱠᱟᱨᱚᱱ ᱛᱮ ᱵᱟᱠᱚ ᱨᱚᱲᱟ᱾ ᱟᱯᱮ ᱯᱮ ᱱᱚᱣᱟ ᱫᱟᱵᱟᱣ ᱨᱮᱭᱟᱜ, ᱱᱚᱣᱟ ᱟᱯᱮ ᱫᱟᱵᱟᱣ ᱨᱮᱭᱟᱜ ᱯᱮ ᱠᱟᱹᱢᱤ ᱠᱟᱱᱟ ᱥᱮ ᱱᱚᱣᱟ? ᱥᱟᱱᱟᱢ ᱦᱚᱲ ᱴᱷᱮᱱ ᱯᱟᱣᱟᱨ ᱢᱮᱱᱟᱜᱼᱟ, ᱢᱮᱱᱠᱷᱟᱱ ᱟᱯᱮ ᱨᱮᱫᱚ ᱵᱚᱠᱟ ᱛᱮᱫ ᱢᱮᱱᱟᱜᱼᱟ, ᱞᱩᱰᱩ ᱟᱯᱮ ᱨᱮ ᱵᱚᱠᱟ ᱫᱚ ᱢᱮᱱᱟᱜᱼᱟ, ᱟᱯᱮ ᱨᱮ ᱵᱚᱠᱟ ᱫᱚ ᱢᱩᱪᱟᱹᱫ ᱟᱠᱟᱱᱟ᱾ ᱚᱱᱟ ᱛᱮᱯᱮ ᱦᱚᱲ ᱯᱮ ᱩᱪᱟᱹᱲᱚᱜᱼᱟ ᱟᱨ ᱮᱴᱟᱜ, ᱢᱟᱱᱮ ᱮᱴᱟᱜ ᱥᱮᱫ ᱮᱢ ᱪᱟᱞᱟᱜᱼᱟ ᱟᱨ ᱮᱴᱟᱜ ᱦᱚᱲ ᱥᱮᱫ ᱦᱚᱲᱮᱢ ᱠᱚᱱᱵᱷᱟᱨᱴ ᱠᱚᱣᱟ ᱥᱮ ᱵᱟᱝ? ᱟᱢ ᱫᱚ ᱟᱢᱮᱢ ᱠᱚᱱᱵᱷᱟᱨᱴᱮᱰ ᱠᱚᱣᱟ, ᱱᱚᱣᱟ ᱞᱟᱹᱭ ᱢᱮ ᱥᱟᱯᱷᱟ ᱛᱮ᱾ ᱟᱢᱟᱜ ᱟᱹᱨᱤᱪᱟᱹᱞᱤ ᱨᱮ ᱟᱢ ᱢᱮᱱᱟᱢᱟ? ᱦᱮᱸ, ᱢᱤᱱᱟᱹᱧᱟ, ᱤᱧ ᱢᱤᱱᱟᱹᱧᱟ᱾ ᱟᱢ ᱪᱤᱞᱤ ᱠᱟᱱᱟ? ᱥᱟᱱᱛᱟᱲ ᱠᱟᱱᱟᱢ? ᱦᱮᱸ, ᱥᱟᱱᱛᱟᱲ ᱠᱟᱹᱱᱟᱹᱧ᱾ ᱥᱟᱱᱛᱟᱲ ᱪᱮᱫ ᱠᱟᱱᱟ ᱦᱚᱨᱚᱜ ᱵᱟᱸᱫᱮ? ᱟᱨᱮ ᱟᱢ ᱫᱚ ᱤᱥᱟᱹᱭᱮᱢ ᱟᱯᱱᱟᱨ ᱟᱠᱟᱫᱼᱟ ᱥᱮ? ᱟᱢ ᱦᱚᱨᱚᱜ ᱵᱟᱸᱫᱮ ᱪᱮᱫ ᱠᱟᱱᱟ? ᱪᱮᱫᱟᱜ ᱮᱢ ᱤᱥᱟᱹᱭ, ᱟᱢ ᱪᱮᱫᱟᱜ ᱮᱢ ᱤᱥᱟᱹᱭᱚᱜ ᱠᱟᱱᱟ? ᱦᱚᱨᱚᱜ ᱵᱟᱸᱫᱮ ᱪᱮᱫ ᱠᱟᱱᱟ? ᱟᱢ ᱪᱮᱫᱟᱜ ᱮᱢ ᱤᱥᱟᱹᱭᱚᱜ ᱠᱟᱱᱟ, ᱚᱱᱟ ᱞᱟᱹᱭ ᱞᱮᱢ ᱯᱟᱹᱦᱤᱞ᱾ ᱦᱚᱨᱚᱜ ᱵᱟᱸᱫᱮ ᱪᱮᱫ ᱠᱟᱱᱟ ᱞᱟᱹᱭ ᱢᱮ? ᱟᱢ ᱡᱩᱫᱤ ᱥᱟᱱᱛᱟᱲ ᱥᱚᱢᱟᱡᱽ ᱵᱟᱧᱪᱟᱣ ᱥᱟᱱᱟᱢ ᱠᱟᱱᱟ, ᱪᱮᱫᱟᱜ ᱮᱢ ᱤᱥᱟᱹᱭᱚᱜ ᱠᱟᱱᱟ? ᱟᱢ ᱡᱩᱫᱤ ᱵᱟᱧᱪᱟᱣ ᱥᱟᱱᱟᱭᱮᱫ ᱢᱮ ᱠᱷᱟᱱ ᱦᱚᱨᱚᱜ ᱵᱟᱸᱫᱮ ᱪᱮᱫ ᱠᱟᱱᱟ ᱞᱟᱹᱭ ᱢᱮ ᱢᱟ᱾ ᱟᱨᱮ ᱵᱟᱢ ᱵᱟᱲᱟᱭᱟ ᱥᱮ ᱪᱮᱫ? ᱵᱟᱢ ᱧᱮᱞ ᱟᱠᱟᱫᱼᱟ ᱥᱮ ᱪᱮᱫ? ᱟᱨᱮ ᱟᱢ ᱥᱟᱱᱛᱟᱲ ᱠᱟᱱ, ᱟᱢ ᱫᱚ ᱪᱤᱞᱤ ᱠᱟᱱᱟᱢ? ᱟᱢ ᱫᱚ ᱥᱟᱱᱛᱟᱲ ᱫᱚ ᱵᱟᱝ ᱠᱟᱱ ᱛᱮᱢ? ᱤᱧ ᱥᱟᱱᱛᱟᱲ ᱠᱟᱹᱱᱟᱹᱧ᱾ ᱦᱳᱭ, ᱛᱚ ᱚᱠᱚᱭᱮᱢ ᱠᱩᱞᱤᱭᱮᱫᱤᱧ ᱠᱟᱱᱟ? ᱤᱧ ᱫᱚ ᱚᱠᱚᱭ ᱠᱟᱹᱱᱟᱹᱧ, ᱟᱢ ᱫᱚ ᱚᱠᱚᱭ ᱠᱟᱱᱟᱢ? ᱟᱢ ᱡᱩᱫᱤ ᱥᱟᱱᱛᱟᱲ ᱠᱟᱱ ᱠᱷᱟᱱ ᱟᱢᱟᱜ ᱦᱚᱨᱚᱜ ᱵᱟᱸᱫᱮ ᱠᱟᱱᱟ ᱯᱟᱹᱧᱪᱤ ᱯᱟᱲᱦᱟᱴ᱾ ᱛᱤᱱᱟᱹᱜ ᱰᱮᱸᱜᱟ ᱠᱚᱜ ᱠᱟᱱᱟ ᱞᱟᱹᱭ ᱢᱮ ᱫᱤᱱ ᱵᱷᱳᱨ? ᱟᱨᱮ ᱵᱟᱢ ᱧᱮᱞ ᱟᱠᱟᱫᱤᱧᱟ? ᱰᱮᱸᱜᱟᱜ ᱠᱟᱱᱟᱢ? ᱧᱮᱞ ᱟᱠᱟᱫᱤᱧᱟᱢ ᱥᱮ ᱵᱟᱢ ᱧᱮᱞ ᱟᱠᱟᱫᱤᱧᱟᱢ? ᱟᱢᱟᱜ ᱯᱷᱳᱴᱳ ᱨᱮ ᱯᱷᱩᱞ ᱯᱮᱱᱴ ᱦᱚᱨᱚᱜ ᱠᱟᱛᱮᱢ ᱫᱟᱬᱟ ᱵᱟᱲᱟᱭ ᱠᱟᱱᱟ, ᱧᱮᱞᱮᱫ ᱢᱮ᱾ ᱩᱫᱩᱜ ᱠᱟᱱᱟ᱾ ᱟᱢ ᱫᱚ ᱪᱮᱫ ᱮᱢ ᱦᱚᱨᱚᱜ ᱠᱟᱛᱮᱢ ᱫᱟᱬᱟ ᱵᱟᱲᱟᱭ ᱠᱟᱱᱟ ᱢᱟᱥᱮ ᱞᱟᱹᱭ ᱢᱮ? ᱟᱢ ᱪᱮᱫ, ᱟᱨᱮ ᱟᱢ ᱥᱟᱱᱛᱟᱲ ᱠᱟᱱᱟᱢ, ᱟᱢ ᱫᱚ ᱢᱩᱨᱢᱩ ᱫᱚᱢ ᱵᱟᱝ ᱠᱟᱱᱟ ᱥᱮ ᱪᱮᱫ? ᱢᱩᱨᱢᱩ ᱫᱚ ᱪᱤᱞᱤ ᱠᱟᱱᱟ ᱠᱚ? ᱟᱢ ᱡᱟᱦᱟᱸ ᱟᱢ ᱞᱟᱹᱭ ᱞᱮᱢ, ᱟᱢᱟᱜ ᱯᱟᱹᱦᱤᱞ ᱟᱢᱟᱜ ᱠᱟᱞᱪᱟᱨ ᱞᱟᱹᱭ ᱞᱮᱢ, ᱤᱥᱠᱮ ᱵᱟᱫ ᱦᱚᱲᱟᱜ ᱮᱢ ᱨᱚᱲᱟ, ᱴᱷᱤᱠ ᱜᱮᱭᱟ? ᱦᱚᱨᱚᱜ ᱫᱟᱢ, ᱵᱟᱸᱫᱮᱭ ᱫᱟᱢ, ᱟᱢ ᱱᱤᱛᱚᱜ ᱥᱟᱱᱛᱟᱲᱤ ᱥᱟᱶᱛᱮ ᱟᱢ ᱪᱮᱫ ᱮᱢ ᱨᱚᱲ ᱮᱫᱟ? ᱠᱟᱞᱪᱟᱨ ᱮᱢ ᱨᱚᱲ ᱮᱫᱟ᱾ ᱟᱪᱪᱷᱟ, ᱤᱝᱞᱤᱥ ᱛᱮᱢ ᱨᱚᱲ ᱠᱮᱫᱟ, ᱥᱟᱱᱛᱟᱲ ᱛᱮ ᱨᱚᱲ ᱢᱮ᱾ ᱪᱮᱫ ᱞᱮᱠᱟ? ᱟᱢ ᱱᱤᱛ ᱟᱢᱟᱜ ᱠᱟᱛᱷᱟ ᱠᱤ ᱚᱱᱟ ᱤᱝᱞᱤᱥ ᱣᱟᱨᱰ ᱪᱤᱠᱟᱹᱛᱮᱢ ᱵᱮᱵᱚᱦᱟᱨ ᱠᱮᱫᱟ? ᱚᱠᱟᱴᱟᱜ ᱤᱝᱞᱤᱥ ᱣᱟᱨᱰ ᱤᱧ ᱤᱭᱟᱹ ᱟᱠᱟᱜᱼᱟ? ᱱᱤᱛ ᱮᱢ ᱨᱚᱲ ᱠᱮᱫᱟ, ᱠᱟᱞᱪᱟᱨ ᱠᱮᱯᱤᱴᱟᱞ ᱮᱢ ᱨᱚᱲ ᱠᱮᱫᱟ? ᱦᱮᱸ᱾ ᱟᱨ ᱥᱟᱱᱛᱟᱲᱤ ᱛᱮ ᱨᱚᱲ ᱢᱮ᱾ ᱦᱮᱸ᱾ ᱪᱮᱫ ᱨᱚᱲ ᱦᱚᱸ ᱢᱟᱱᱟ ᱜᱮᱭᱟ? ᱵᱟᱝ, ᱨᱚᱲ ᱦᱚᱸ ᱢᱟᱱᱟ ᱜᱮᱭᱟ ᱥᱮ ᱪᱮᱫ? ᱪᱮᱫᱟᱜ ᱮᱢ ᱨᱚᱲ ᱠᱮᱫᱟ? ᱨᱚᱲ ᱦᱚᱸ ᱢᱟᱱᱟ ᱜᱮᱭᱟ, ᱨᱚᱲ ᱦᱚᱸ ᱢᱟᱱᱟ ᱜᱮᱭᱟ᱾ ᱦᱮᱸ? ᱨᱚᱲ ᱦᱚᱸ ᱢᱟᱱᱟ ᱜᱮᱭᱟ᱾ ᱛᱚᱵᱮ ᱦᱚᱲ ᱡᱟᱦᱟᱱᱟᱜ ᱪᱤᱠᱟᱹ ᱢᱟᱱᱟᱭ ᱜᱮᱭᱟ ᱟᱢ? ᱪᱤᱠᱟᱹᱭᱮᱱᱟ? ᱦᱚᱲ ᱡᱟᱦᱟᱱᱟᱜ ᱪᱤᱠᱟᱹ ᱢᱟᱱᱟᱭ ᱜᱮᱭᱟ ᱟᱢ? ᱪᱮᱫ ᱪᱤᱠᱟᱹ ᱢᱟᱱᱟᱭ? ᱟᱢ ᱫᱚ ᱥᱟᱱᱛᱟᱞᱤ ᱠᱟᱛᱷᱟ ᱨᱮ ᱮᱴᱟᱜ ᱵᱷᱟᱥᱟ ᱪᱤᱠᱟᱹᱛᱮ ᱢᱮᱥᱟᱞ ᱠᱮᱫᱟ ᱟᱢ ᱛᱚ? ᱦᱮᱸ, ᱟᱫᱚ ᱪᱮᱫ ᱞᱮᱠᱟ ᱚᱱᱟ ᱫᱚ ᱢᱮᱥᱟᱞ ᱵᱟᱭ ᱜᱟᱱᱚᱜᱼᱟ ᱥᱮ ᱪᱮᱫ ᱨᱚᱲ ᱛᱮᱫᱚ? ᱪᱮᱫᱟᱜ ᱜᱟᱱᱚᱜᱼᱟ? ᱦᱚᱲ ᱡᱟᱦᱟᱱᱟᱜ ᱠᱚ ᱡᱚᱢ ᱟᱠᱚ, ᱢᱟᱱᱟᱣ ᱟᱠᱚ, ᱚᱱᱟ ᱢᱟᱱᱟᱣ ᱠᱚᱣᱟ ᱟᱢ? ᱟᱫᱚ ᱟᱢ ᱚᱠᱚᱭ ᱢᱟᱱᱟ? ᱟᱢ ᱜᱮᱛᱚ ᱯᱟᱹᱦᱤᱞ ᱢᱟᱢ ᱢᱟᱱᱟᱣᱮᱫ ᱠᱚᱣᱟ᱾ ᱟᱢ ᱛᱚ ᱢᱟᱱᱟᱣᱮᱫ ᱠᱚᱣᱟ ᱛᱚ᱾ ᱟᱢᱮᱢ ᱢᱟᱱᱟᱣᱮᱫ ᱠᱚᱣᱟ᱾ ᱟᱢ ᱱᱤᱛᱚᱜ ᱮᱢ ᱨᱚᱲ ᱮᱫᱟ, ᱟᱢᱟᱜ ᱫᱚ ᱴᱷᱤᱠ ᱜᱮᱭᱟ, ᱟᱨ ᱦᱚᱲ ᱠᱚ ᱦᱟᱱᱛᱮ ᱱᱟᱛᱮ ᱦᱮᱸ, ᱦᱮᱸ, ᱴᱷᱤᱠ, ᱴᱷᱤᱠ, ᱴᱷᱤᱠ᱾ ᱟᱢᱮᱢ ᱢᱟᱱᱟᱣᱮᱫ ᱠᱚᱣᱟ, ᱚᱱᱟ ᱫᱚ ᱴᱷᱤᱠ ᱜᱮᱭᱟ ᱥᱮ ᱵᱟᱝ? ᱟᱢ ᱚᱠᱟ ᱰᱟᱦᱟᱨ ᱛᱮ, ᱵᱟᱝ, ᱵᱟᱝ, ᱟᱢ ᱚᱠᱟ ᱰᱟᱦᱟᱨ ᱛᱮᱢ ᱟᱹᱭᱩᱨᱮᱫ ᱠᱚᱣᱟ, ᱢᱟᱥᱮ ᱞᱟᱹᱭ ᱞᱮᱢ᱾ ᱤᱧ ᱫᱚ ᱚᱠᱚᱭ ᱦᱚᱸ ᱵᱟᱹᱧ ᱟᱹᱭᱩᱨᱮᱫ ᱠᱚᱣᱟ᱾ ᱪᱮᱫᱟᱜ ᱵᱟᱢ ᱟᱹᱭᱩᱨᱮᱫ ᱠᱚᱣᱟ? ᱞᱟᱹᱭᱟᱹᱧ ᱢᱮ, ᱚᱠᱚᱭ ᱟᱹᱭᱩᱨᱮᱫ ᱠᱚᱣᱟ? ᱛᱚ ᱪᱮᱫᱟᱜ ᱱᱚᱣᱟ ᱠᱟᱛᱷᱟ ᱟᱢᱮᱢ ᱨᱚᱲᱮᱫ ᱠᱟᱱᱟ ᱡᱮ ᱱᱚᱣᱟ ᱨᱮ ᱟᱞᱚ ᱯᱮ ᱪᱟᱞᱟᱜᱼᱟ, ᱦᱟᱱᱠᱟ ᱟᱢ ᱚᱱᱮᱢ ᱨᱚᱲᱮᱫ ᱠᱟᱱ, ᱟᱢ ᱥᱟᱱᱛᱟᱲᱤ ᱟᱨᱮ, ᱤᱧ ᱢᱟ ᱤᱧᱟᱹᱜ ᱠᱟᱱᱟ ᱛᱚ, ᱤᱧ ᱢᱟ ᱵᱟᱹᱧ ᱢᱮᱱᱮᱫ ᱠᱟᱱᱟ ᱦᱚᱲ ᱠᱚ ᱛᱷᱟᱯᱟᱣᱟᱹᱧ ᱠᱟᱱᱟ ᱥᱮ ᱦᱚᱲ ᱠᱚ ᱢᱤᱛᱟᱹᱧ ᱠᱟᱱᱟ ᱱᱚᱝᱠᱟ, ᱤᱧ ᱛᱤᱧ ᱢᱮᱱᱮᱫ ᱠᱟᱱᱟ ᱱᱚᱣᱟ ᱠᱟᱹᱱᱟᱹᱧ᱾ ᱥᱟᱱᱛᱟᱲᱤ ᱵᱟᱧᱪᱟᱣ ᱦᱚᱲ ᱠᱟᱱᱟᱢ, ᱟᱨ ᱥᱟᱱᱛᱟᱲᱤ ᱠᱟᱛᱷᱟ ᱪᱮᱫᱟᱜ ᱟᱢ ᱤᱝᱞᱤᱥ ᱠᱟᱛᱷᱟ ᱪᱤᱠᱟᱹᱛᱮᱢ ᱨᱚᱲ ᱢᱮᱥᱟᱞ ᱫᱟᱢ? ᱡᱚᱛᱚ ᱠᱟᱛᱷᱟ ᱛᱮᱧ ᱨᱚᱲᱟ, ᱴᱷᱤᱠ ᱜᱮᱭᱟ, ᱤᱝᱞᱤᱥ ᱫᱚ ᱪᱮᱫ, ᱦᱤᱱᱫᱤ, ᱵᱟᱝᱞᱟ, ᱡᱚᱛᱚ ᱛᱮᱧ ᱨᱚᱲᱟ᱾ ᱚ, ᱟᱢ ᱫᱚ ᱦᱟᱱᱟ ᱱᱟ ᱵᱷᱟᱥᱟᱢ ᱨᱚᱲᱟ, ᱟᱨ ᱦᱚᱲ ᱫᱚ ᱦᱟᱱᱟ ᱱᱟ ᱠᱚ ᱢᱟᱱᱟᱣ ᱠᱟᱛᱮ ᱦᱟᱱᱛᱮᱢ ᱟᱹᱭᱠᱟᱹᱣᱟ᱾ ᱛᱚ ᱪᱮᱫ ᱨᱚᱲ ᱛᱮ ᱢᱟᱱᱟᱭ ᱥᱮ? ᱤᱧ ᱫᱚ ᱨᱚᱲ ᱛᱤᱧ ᱢᱟᱱᱟᱭᱮᱫ ᱢᱮᱭᱟ? ᱤᱧ ᱫᱚ ᱨᱚᱲ ᱛᱤᱧ ᱢᱟᱱᱟᱭᱮᱫ ᱢᱮᱭᱟ? ᱡᱟᱦᱟᱸ ᱛᱮ, ᱡᱩᱫᱤ ᱟᱸᱡᱚᱢ ᱢᱮ, ᱤᱧ ᱫᱚ ᱪᱮᱫ ᱨᱚᱲ ᱛᱤᱧ ᱢᱟᱱᱟᱭᱮᱫ ᱢᱮᱭᱟ? ᱟᱢ ᱞᱟᱹᱭ ᱢᱮ, ᱟᱸᱡᱚᱢ ᱢᱮ, ᱛᱤᱦᱤᱧ ᱦᱟᱹᱵᱤᱡ ᱟᱢ ᱫᱚ ᱱᱚᱝᱠᱟ ᱵᱟᱠᱚ ᱴᱚᱨᱪᱟᱨ ᱟᱠᱟᱫ ᱢᱮᱛᱮ ᱢᱮᱱᱫᱟ ᱵᱚᱞᱮ ᱦᱚᱲ ᱵᱟᱹᱱᱩᱜ ᱠᱚᱣᱟ ᱯᱟᱥᱮ ᱱᱚᱣᱟ ᱟᱞᱮ, ᱱᱚᱣᱟ ᱥᱟᱱᱛᱟᱞ ᱯᱟᱨᱜᱟᱱᱟ ᱨᱮᱫᱚ ᱯᱟᱥᱮᱡ ᱵᱟᱹᱱᱩᱜ ᱠᱚᱣᱟ, ᱟᱞᱮ ᱤᱥᱟᱹᱭ ᱜᱮᱞᱮ ᱞᱟᱦᱟᱜᱼᱟ, ᱢᱟᱱᱮ ᱟᱢᱟᱜ ᱫᱚ ᱱᱚᱝᱠᱟ ᱢᱟᱱᱮ ᱢᱚᱱᱮᱢ ᱠᱟᱛᱷᱟ ᱫᱚ ᱵᱟᱹᱧ ᱨᱚᱲ ᱮᱫᱟ, ᱤᱥᱟᱹᱭ ᱫᱚ ᱵᱟᱹᱧ ᱨᱚᱲ ᱮᱫᱟ᱾ ᱟᱢ ᱡᱩᱫᱤ ᱛᱤᱦᱤᱧ ᱥᱟᱱᱛᱟᱞᱮᱢ ᱛᱟᱦᱮᱱ ᱠᱷᱟᱱ ᱢᱮᱱ ᱠᱮᱭᱟ, ᱫᱮᱞᱟ ᱟᱵᱚᱣᱟᱜ ᱫᱷᱚᱨᱚᱢ ᱠᱳᱰ ᱵᱚᱱ ᱧᱟᱢᱟ, ᱱᱚᱣᱟ ᱞᱟᱹᱜᱤᱫ ᱵᱚᱱ ᱞᱟᱹᱲᱦᱟᱹᱭᱟ᱾ ᱛᱤᱱᱟᱹᱜ ᱫᱤᱱᱮᱢ ᱩᱰᱩᱠ ᱟᱠᱟᱱᱟ ᱢᱟᱥᱮ ᱞᱟᱹᱭ ᱢᱮ ᱟᱢ ᱱᱚᱣᱟ ᱞᱟᱹᱜᱤᱫ? ᱤᱧ ᱫᱤᱱᱟᱹᱢᱤᱧ ᱩᱰᱩᱠ ᱠᱟᱱᱟ, ᱟᱢ ᱠᱷᱚᱱ᱾ ᱟᱢ ᱛᱤᱥᱮᱢ ᱩᱰᱩᱠ ᱟᱠᱟᱱᱟ? ᱛᱤᱥᱮᱢ ᱩᱰᱩᱠ ᱟᱠᱟᱱᱟ? ᱪᱮᱫ ᱦᱚᱸ ᱵᱟᱢ ᱩᱰᱩᱠ ᱟᱠᱟᱱᱟ᱾ ᱚᱠᱟᱨᱮᱢ ᱩᱰᱩᱠ ᱟᱠᱟᱱᱟ ᱢᱟᱥᱮ ᱞᱟᱹᱭ ᱞᱮ? ᱟᱢ ᱛᱤᱦᱤᱧ ᱟᱢᱟᱜ ᱯᱨᱚᱢᱟᱱ ᱞᱟᱹᱭ ᱛᱟᱢ, ᱛᱤᱱᱟᱹᱜ ᱡᱟᱭᱜᱟ ᱨᱮᱢ ᱩᱰᱩᱠ ᱟᱠᱟᱱᱟ? ᱤᱥᱟᱹᱭ ᱦᱚᱲᱮᱢ ᱟᱹᱲᱤᱥ ᱠᱚ ᱠᱟᱱᱟ ᱛᱚ? ᱤᱧ ᱫᱚ ᱤᱥᱟᱹᱭ ᱦᱚᱲ ᱫᱚ ᱵᱟᱹᱧ ᱟᱹᱲᱤᱥ ᱟᱠᱚ ᱠᱟᱱᱟ᱾ ᱟᱢ ᱚᱠᱟᱢ ᱤᱛᱟᱹᱢ ᱮᱨᱚᱜ ᱠᱟᱱᱟ, ᱤᱥᱟᱹᱭ ᱦᱚᱲᱮᱢ ᱟᱹᱲᱤᱥ ᱠᱚ ᱠᱟᱱᱟ᱾ ᱤᱧ ᱫᱚ ᱤᱥᱟᱹᱭ, ᱟᱸᱡᱚᱢ ᱢᱮ, ᱟᱸᱡᱚᱢ ᱞᱮᱢ, ᱤᱧ ᱞᱟᱹᱭ, ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾ ᱤᱧ ᱵᱟᱹᱧ ᱤᱥᱟᱹᱭᱚᱜᱼᱟ᱾ ᱵᱟᱹᱧ ᱤᱥᱟᱹᱭᱚᱜᱼᱟ, ᱤᱧ ᱵᱟᱹᱧ ᱤᱥᱟᱹᱭᱚᱜᱼᱟ᱾ ᱛᱳᱢᱟᱨ ᱥᱟᱱᱟᱢ ᱟᱢ ᱵᱟᱞᱟᱭᱟ, ᱟᱢ ᱢᱤᱫ ᱫᱤᱱ ᱤᱥᱟᱹᱭ ᱦᱚᱲᱮᱢ ᱵᱟᱞᱟ ᱠᱚᱣᱟ, ᱤᱧ ᱞᱟᱹᱭᱟᱢ ᱠᱟᱱᱟ᱾ ᱵᱟᱹᱧ ᱵᱟᱞᱟ ᱠᱚᱣᱟ, ᱤᱧ ᱞᱟᱹᱭᱟᱢ ᱠᱟᱱᱟ᱾ ᱤᱧ ᱵᱟᱹᱧ ᱵᱟᱞᱟ ᱠᱚᱣᱟ, ᱤᱧ ᱵᱟᱹᱧ ᱵᱟᱞᱟ ᱠᱚᱣᱟ, ᱤᱧ ᱞᱟᱹᱭᱟᱢ ᱠᱟᱱᱟ᱾ ᱟᱨ ᱱᱚᱣᱟᱧ ᱞᱟᱹᱭᱟᱢ ᱠᱟᱱᱟ, ᱟᱢᱨᱮᱱ ᱛᱤᱱᱟᱹᱜ ᱢᱮᱱᱟᱜ ᱠᱚᱣᱟ ᱯᱮᱲᱟ ᱯᱟᱹᱨᱣᱟᱹ ᱡᱚᱛᱚ ᱠᱚ ᱤᱥᱟᱹᱭ ᱞᱟᱹᱭᱟᱢ᱾ ᱤᱧ ᱵᱟᱝ ᱤᱥᱟᱹᱭᱚᱜᱼᱟ, ᱴᱷᱤᱠ ᱜᱮᱭᱟ, ᱤᱧ ᱞᱟᱹᱭᱟᱢ ᱠᱟᱱᱟ, ᱵᱟᱹᱧ ᱤᱥᱟᱹᱭᱚᱜᱼᱟ᱾ ᱟᱢ ᱟᱞᱚᱢ ᱤᱥᱟᱹᱭᱚᱜᱼᱟ, ᱟᱢᱨᱮᱱ ᱡᱚᱛᱚ ᱠᱚ ᱤᱥᱟᱹᱭᱚᱜᱼᱟ᱾ ᱟᱨ ᱟᱢ ᱢᱚᱛᱚ, ᱟᱢ ᱢᱚᱛᱚᱢ ᱮᱥᱠᱟᱨᱚᱜ, ᱤᱧ ᱞᱟᱹᱭᱟᱢ ᱠᱟᱱᱟ᱾ ᱮᱥᱠᱟᱨ ᱨᱮᱦᱚᱸ ᱴᱷᱤᱠ ᱜᱮᱭᱟ, ᱤᱧ ᱢᱚᱛᱚ ᱦᱚᱸ ᱴᱷᱤᱠ ᱜᱮᱭᱟ, ᱠᱳᱭ ᱚᱥᱩᱵᱤᱫᱷᱟ ᱵᱟᱹᱱᱩᱜᱼᱟ᱾ ᱡᱟᱦᱟᱱᱟᱜ ᱟᱢᱟᱜ ᱫᱤᱠᱠᱟᱛ? ᱡᱟᱦᱟᱱᱟᱜ ᱟᱢᱟᱜ ᱫᱤᱠᱠᱟᱛ? ᱤᱧ ᱫᱚ ᱪᱮᱫ ᱫᱤᱠᱠᱟᱛ ᱵᱟᱹᱧ ᱟᱹᱭᱠᱟᱹᱣ, ᱟᱢ ᱫᱤᱠᱠᱟᱛ ᱮᱢ ᱟᱹᱭᱠᱟᱹᱣ ᱮᱫᱟ᱾ ᱤᱧ ᱫᱚ ᱪᱮᱫ ᱦᱚᱸ ᱵᱟᱹᱧ ᱫᱤᱠᱠᱟᱛᱚᱜ ᱠᱟᱱᱟ᱾ ᱤᱧ ᱵᱟᱹᱧ ᱫᱤᱠᱠᱟᱛᱚᱜ ᱠᱟᱱᱟ᱾ ᱤᱧ ᱪᱮᱫ ᱦᱚᱸ ᱫᱤᱠᱠᱟᱛ, ᱤᱧ ᱫᱚ ᱩᱱᱠᱩ ᱥᱟᱞᱟᱜ ᱫᱚ ᱫᱤᱠᱠᱟᱛ ᱫᱚ ᱵᱟᱹᱱᱩᱜ ᱛᱤᱧᱟᱹ᱾ ᱟᱢᱟᱜ ᱫᱤᱠᱠᱟᱛ ᱢᱮᱱᱟᱜ, ᱟᱢᱟᱜ ᱫᱤᱠᱠᱟᱛ ᱠᱟᱨᱚᱱ ᱛᱮ ᱱᱚᱣᱟ ᱠᱚᱫᱚᱢ ᱟᱹᱭᱠᱟᱹᱣ ᱮᱫᱟ ᱥᱮ? ᱟᱸᱡᱚᱢ ᱢᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱞᱮ᱾ ᱤᱧ ᱫᱚ ᱢᱮᱱᱫᱟᱹᱧ, ᱟᱸᱡᱚᱢ ᱞᱮ ᱢᱮᱛᱮ᱾ ᱪᱮᱫᱟᱜ ᱤᱧ ᱟᱸᱡᱚᱢᱟ? ᱟᱸᱡᱚᱢ ᱞᱮ ᱢᱮᱛᱮ᱾ ᱪᱮᱫᱟᱜ ᱤᱧ ᱟᱸᱡᱚᱢᱟ ᱠᱟᱛᱷᱟ? ᱛᱚ ᱞᱟᱹᱭ ᱢᱮ ᱟᱢ᱾ ᱟᱢ ᱵᱟᱢ ᱟᱸᱡᱚᱢ ᱠᱷᱟᱱ ᱞᱟᱹᱭ ᱢᱮ᱾ ᱪᱮᱫ ᱞᱮᱠᱟ? ᱟᱢ ᱫᱤᱠᱠᱟᱛ ᱮᱢ ᱟᱹᱭᱠᱟᱹᱣ ᱮᱫᱟ ᱚᱱᱟ ᱠᱷᱟᱹᱛᱤᱨ ᱛᱮ᱾ ᱟᱢ ᱫᱤᱠᱠᱟᱛ ᱮᱢ ᱟᱹᱭᱠᱟᱹᱣ ᱮᱫᱟ, ᱴᱷᱤᱠ ᱜᱮᱭᱟ, ᱤᱧ ᱫᱚ ᱫᱤᱠᱠᱟᱛ ᱫᱚ ᱵᱟᱹᱧ ᱟᱹᱭᱠᱟᱹᱣ ᱮᱫᱟ᱾ ᱱᱚᱣᱟ ᱠᱟᱛᱷᱟ, ᱱᱚᱝᱠᱟᱱᱟᱜ ᱠᱟᱛᱷᱟᱢ ᱮᱦᱚᱵ ᱮᱫᱟ᱾ ᱚᱱᱟ ᱫᱤᱠᱠᱟᱛ ᱠᱟᱨᱚᱱ ᱛᱮᱜᱮ ᱛᱷᱚᱲᱟ ᱟᱢᱮᱢ ᱯᱷᱳᱱ ᱟᱠᱟᱫ᱾ ᱩᱱᱟᱹᱜ ᱫᱤᱱ ᱢᱟ ᱫᱤᱠᱠᱟᱛ ᱵᱟᱢ ᱟᱹᱭᱠᱟᱹᱣ ᱞᱟᱜᱼᱟ, ᱵᱟᱢ ᱯᱷᱳᱱ ᱞᱟᱜᱼᱟ᱾ ᱚᱱᱟ ᱫᱤᱠᱠᱟᱛ ᱠᱟᱨᱚᱱ ᱛᱮᱢ ᱯᱷᱳᱱ ᱟᱠᱟᱫᱟ᱾ ᱚᱱᱠᱟᱱ ᱢᱮᱥᱮᱡᱽ ᱮᱢ ᱠᱩᱞ ᱮᱫᱟ ᱪᱤᱠᱟᱹᱛᱮ? ᱚᱱᱟ ᱜᱮᱛᱚ? ᱮᱨᱮ, ᱟᱢ ᱚᱱᱠᱟ ᱜᱮᱢ ᱨᱚᱲᱮᱫ ᱠᱟᱱ ᱫᱚ, ᱟᱢᱟᱜ ᱢᱟ ᱵᱟᱢ ᱞᱟᱹᱭᱮᱫ ᱠᱟᱱ ᱫᱚ᱾ ᱪᱮᱫ? ᱟᱢᱟᱜ ᱢᱟᱱᱥᱤᱠ ᱥᱛᱷᱤᱛᱤ ᱵᱟᱝ ᱴᱷᱤᱠ᱾ ᱟᱢᱟᱜ ᱵᱟᱝ ᱴᱷᱤᱠ ᱠᱟᱨᱚᱱ ᱛᱮ ᱱᱚᱣᱟ ᱠᱚᱫᱚ ᱟᱢᱮᱢ ᱠᱟᱹᱢᱤ ᱠᱟᱱᱟ᱾ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾ ᱥᱟᱞᱠᱷᱟᱱ ᱢᱩᱨᱢᱩ ᱟᱢᱟᱜ, ᱟᱸᱡᱚᱢ, ᱥᱟᱞᱠᱷᱟᱱ ᱢᱩᱨᱢᱩ ᱟᱢᱟᱜ ᱪᱮᱫ ᱵᱟᱹᱲᱤᱡ ᱮ ᱠᱟᱹᱢᱤ ᱟᱠᱟᱫᱟ? ᱟᱢ ᱞᱮᱠᱟᱱ ᱯᱟᱜᱽᱞᱟ ᱵᱷᱚᱠᱛᱚ᱾ ᱟᱨᱮ, ᱟᱢ ᱞᱮᱠᱟᱱ ᱠᱷᱮᱯᱟ ᱪᱳᱫᱟ ᱫᱚ ᱤᱧ ᱫᱚ ᱱᱚᱝᱠᱟ ᱟᱭᱢᱟᱧ ᱯᱟᱲᱦᱟᱣ ᱯᱟᱨᱚᱢ ᱟᱠᱟᱫ ᱠᱚᱣᱟ ᱰᱤᱵᱮᱴ ᱠᱟᱛᱮ, ᱵᱟᱲᱟᱭ? ᱟᱨᱮ, ᱥᱟᱢᱱᱮ ᱟᱠᱮ ᱰᱤᱵᱮᱴ᱾ ᱟᱨᱮ, ᱪᱮᱫᱟᱜ ᱵᱟᱝ? ᱤᱧ ᱢᱟᱧ ᱢᱮᱛᱟᱢ ᱠᱟᱱ, ᱢᱤᱰᱤᱭᱟ ᱥᱟᱢᱟᱝ ᱨᱮ ᱰᱤᱵᱮᱴ ᱦᱩᱭᱩᱜᱼᱟ᱾ ᱤᱧ ᱫᱚ ᱤᱧ ᱥᱟᱢᱟᱝ ᱨᱮᱫᱚ ᱵᱟᱝ, ᱢᱤᱰᱤᱭᱟ ᱥᱟᱢᱟᱝ ᱨᱤᱧ ᱞᱟᱹᱭᱟᱢ ᱠᱟᱱᱟ, ᱰᱤᱵᱮᱴ ᱦᱩᱭᱩᱜᱼᱟ, ᱴᱷᱤᱠ ᱜᱮᱭᱟ? ᱟᱢ ᱦᱤᱡᱩᱜ ᱢᱮ, ᱨᱮᱰᱤ ᱜᱤᱭᱟᱹᱧ᱾ ᱛᱤᱱᱟᱹᱜ ᱥᱟᱣᱟᱞᱤᱧ ᱮᱢᱟᱜ ᱢᱮ, ᱚᱱᱟ ᱨᱮᱱᱟᱜ ᱡᱚᱣᱟᱵ ᱵᱟᱢ ᱢᱤᱫᱴᱮᱡ ᱵᱟᱢ ᱮᱢ ᱫᱟᱲᱮᱭᱟᱫᱤᱧᱟ᱾ ᱟᱢ ᱢᱟ ᱢᱤᱫᱴᱮᱡ ᱦᱤᱡᱩᱜᱼᱟ, ᱤᱧ ᱢᱟ ᱩᱱᱟᱹᱜ ᱫᱤᱱ ᱠᱷᱚᱱᱤᱧ ᱥᱟᱣᱟᱞᱮᱫ ᱢᱮᱭᱟ, ᱵᱟᱪᱚᱢ ᱞᱟᱹᱭ ᱫᱟᱲᱮᱭᱟᱜ ᱠᱟᱱ ᱢᱤᱫᱴᱟᱝ ᱦᱚᱸ᱾ ᱚᱠᱟ ᱥᱟᱣᱟᱞᱤᱧ ᱮᱢ ᱠᱟᱜ, ᱚᱱᱟ ᱚᱠᱟᱨᱮ ᱤᱧ ᱡᱟᱦᱟᱸ ᱥᱟᱣᱟᱞᱤᱧ ᱮᱢ ᱠᱟᱜ ᱢᱮ, ᱚᱱᱟ ᱵᱟᱢ ᱞᱟᱹᱭ ᱫᱟᱲᱮᱭᱟᱜ ᱠᱟᱱᱟ᱾ ᱟᱢ ᱴᱷᱮᱱ ᱢᱟ ᱢᱤᱫᱴᱮᱡ ᱦᱚᱸ ᱵᱟᱹᱱᱩᱜᱼᱟ ᱚᱱᱟ ᱥᱟᱣᱟᱞ ᱤᱧ ᱡᱚᱣᱟᱵ᱾ ᱡᱚᱣᱟᱵ ᱢᱤᱫᱴᱮᱡ ᱦᱚᱸ ᱵᱟᱹᱱᱩᱜᱼᱟ᱾ ᱤᱧᱟᱹᱜ ᱡᱚᱣᱟᱵ ᱮᱢᱚᱜ ᱢᱮ᱾ ᱤᱧᱟᱹᱜ ᱫᱚ ᱪᱮᱫᱟᱜ ᱵᱟᱢ ᱮᱢᱟᱜ ᱠᱟᱱᱟ? ᱛᱤᱦᱤᱧ ᱯᱟᱸᱪ ᱥᱟᱣᱟᱞᱤᱧ ᱮᱢ ᱠᱟᱱᱟ, ᱡᱚᱣᱟᱵ ᱮᱢ ᱠᱟᱫᱟ? ᱤᱧᱟᱹᱜ ᱪᱮᱫᱟᱜ ᱡᱚᱣᱟᱵ ᱵᱟᱢ ᱮᱢᱟᱜ ᱠᱟᱱᱟ, ᱞᱟᱹᱭ ᱢᱮ? ᱛᱤᱦᱤᱧ ᱯᱟᱸᱪ ᱥᱟᱣᱟᱞ ᱡᱚᱣᱟᱵ ᱤᱧ ᱡᱚᱣᱟᱵ ᱮᱢ ᱵᱟᱢ, ᱤᱧ ᱥᱟᱣᱟᱞ ᱟᱠᱟᱫ ᱢᱮᱭᱟ, ᱪᱮᱫᱟᱜ ᱵᱟᱢ ᱞᱟᱹᱭ ᱫᱟ? ᱟᱢ ᱚᱠᱚᱭ ᱠᱟᱱᱟᱢ ᱢᱟᱥᱮ ᱞᱟᱹᱭ ᱢᱮ? ᱟᱢᱟᱜ ᱪᱮᱫᱟᱜ ᱤᱧ ᱞᱟᱹᱭᱟ? ᱟᱢᱟᱜ ᱪᱮᱫᱟᱜ ᱵᱟᱢ ᱞᱟᱹᱭᱟ? ᱟᱢ ᱪᱮᱫᱟᱜ ᱵᱟᱢ ᱞᱟᱹᱭᱟ? ᱤᱧᱮᱢ ᱥᱟᱣᱟᱞᱤᱧ ᱠᱷᱟᱱ ᱟᱢ ᱪᱮᱫᱟᱜ ᱵᱟᱹᱧ ᱥᱟᱣᱟᱞ ᱫᱟᱲᱮᱭᱟᱢᱟ? ᱟᱢ ᱢᱮᱥᱮᱡᱽ ᱮᱢ ᱠᱩᱞ ᱞᱮᱫᱟ᱾ ᱪᱮᱫᱟᱜ ᱵᱟᱹᱧ ᱠᱩᱞᱟ? ᱟᱢᱮᱢ ᱠᱩᱞ ᱠᱷᱟᱱ ᱤᱧ ᱫᱚ ᱵᱟᱹᱧ ᱠᱩᱞ ᱫᱟᱲᱮᱭᱟᱜᱼᱟ ᱥᱮ ᱪᱮᱫ? ᱥᱮ ᱟᱢᱮᱢ ᱠᱩᱞᱟ, ᱤᱧ ᱫᱚ ᱠᱷᱟᱹᱞᱤ ᱧᱮᱞ ᱛᱮᱜᱤᱧ ᱛᱟᱦᱮᱱᱟ ᱟᱢᱟᱜ? ᱟᱢ ᱵᱟᱢ ᱵᱟᱲᱟᱭᱟ ᱚᱱᱟ ᱞᱟᱹᱭ ᱢᱮ᱾ ᱥᱟᱱᱛᱟᱞ ᱥᱚᱢᱟᱡᱽ ᱨᱮ ᱟᱢ ᱵᱟᱹᱜᱤ ᱟᱠᱟᱫ ᱟᱢ ᱥᱟᱱᱛᱟᱞ ᱥᱚᱢᱟᱡᱽ ᱠᱚ, ᱴᱷᱤᱠ ᱜᱮᱭᱟ? ᱥᱟᱱᱛᱟᱞ ᱥᱚᱢᱟᱡᱽ ᱫᱚ ᱟᱢ ᱥᱟᱱᱛᱟᱞ ᱥᱚᱢᱟᱡᱽ ᱡᱩᱫᱤ, ᱟᱢ ᱥᱟᱱᱛᱟᱞ ᱥᱚᱢᱟᱡᱽ ᱨᱮ ᱡᱩᱫᱤ ᱫᱟᱭᱟ ᱢᱟᱭᱟ ᱛᱟᱦᱮᱸ ᱠᱚᱜ ᱛᱟᱢᱟ, ᱮᱸᱰᱮᱠᱷᱟᱱ ᱫᱚ ᱥᱟᱱᱛᱟᱞ ᱥᱚᱢᱟᱡᱽ ᱠᱚ ᱵᱟᱢ, ᱚᱠᱚᱭ ᱦᱮᱨᱮᱞ ᱟᱨ ᱟᱭᱩ, ᱦᱮᱸ᱾ ᱚᱠᱚᱭ ᱦᱮᱨᱮᱞ ᱟᱨ ᱟᱭᱩ ᱢᱤᱫ ᱜᱮᱠᱚ ᱚᱞᱚᱜ ᱠᱟᱱᱟ ᱯᱟᱹᱨᱤᱥ, ᱩᱱᱠᱩ ᱯᱟᱸᱡᱟ ᱠᱟᱱᱟ᱾ ᱮᱨᱮ, ᱟᱢ ᱫᱚ ᱥᱤᱵᱩ ᱥᱚᱨᱮᱱ ᱪᱮᱫᱟᱜ ᱵᱟᱢ ᱯᱟᱸᱡᱟ ᱟᱠᱟᱫᱮᱭᱟ? ᱥᱤᱵᱩ ᱥᱚᱨᱮᱱ ᱵᱟᱹᱧ ᱯᱟᱸᱡᱟ ᱟᱠᱟᱫᱮᱭᱟ᱾ ᱦᱮᱢᱚᱱᱛ ᱥᱚᱨᱮᱱ ᱵᱟᱢ ᱯᱟᱸᱡᱟ ᱟᱠᱟᱫᱮᱭᱟ? ᱵᱟᱹᱧ ᱯᱟᱸᱡᱟ ᱟᱠᱟᱫᱮᱭᱟ᱾ ᱛᱚ ᱪᱮᱫᱟᱜ ᱦᱮᱢᱚᱱᱛ ᱥᱚᱨᱮᱱ ᱠᱷᱤᱞᱟᱯ ᱨᱮ ᱵᱟᱢ ᱨᱚᱲ ᱮᱫᱟ? ᱪᱮᱫᱟᱜ ᱥᱟᱱᱛᱟᱞᱤ, ᱪᱮᱫᱟᱜ ᱟᱢ ᱥᱚᱨᱮᱱᱮᱢ ᱫᱚᱦᱚ ᱠᱟᱫᱮᱭᱟ? ᱯᱨᱚᱢᱟᱱ ᱩᱫᱩᱜ ᱟᱹᱧ ᱢᱮ, ᱛᱤᱥ ᱥᱤᱵᱩ ᱥᱚᱨᱮᱱ ᱦᱮᱢᱚᱱᱛ ᱥᱚᱨᱮᱱ ᱯᱟᱸᱡᱟ ᱟᱠᱟᱫᱟ? ᱩᱫᱩᱜ ᱟᱹᱧ ᱢᱮ᱾ ᱪᱮᱫ ᱞᱮᱠᱟ? ᱩᱫᱩᱜ ᱟᱹᱧ ᱢᱮ ᱯᱨᱚᱢᱟᱱ᱾ ᱩᱱᱠᱤᱱᱟᱜ ᱠᱷᱤᱞᱟᱯ ᱨᱮ ᱪᱮᱫᱟᱜ ᱵᱟᱢ ᱨᱚᱲᱮᱫ ᱠᱟᱱᱟ ᱡᱮ ᱟᱵᱮᱱ ᱥᱚᱨᱮᱱ ᱪᱮᱫᱟᱜ ᱢᱮᱱᱟᱜ ᱵᱮᱱᱟ? ᱤᱧ ᱵᱟᱹᱧ ᱨᱚᱲᱟ, ᱤᱧᱟᱹᱜ ᱢᱟᱢᱞᱟ ᱠᱟᱱᱟ ᱛᱚ᱾ ᱪᱮᱫᱟᱜ ᱵᱟᱢ ᱨᱚᱲᱟ? ᱢᱤᱫ ᱦᱚᱲᱟᱜ ᱜᱮᱢ ᱧᱮᱞᱟ ᱥᱮ ᱪᱮᱫ ᱟᱢ ᱫᱚ? ᱢᱤᱫ ᱮᱠ ᱛᱚᱨᱯᱷᱟᱢ ᱵᱤᱪᱟᱹᱨ, ᱵᱟᱝ, ᱮᱠ ᱛᱚᱨᱯᱷᱟᱢ ᱵᱤᱪᱟᱹᱨᱟ ᱥᱮ ᱪᱮᱫ? ᱤᱧ ᱫᱚ ᱨᱚᱲ ᱮᱨᱮ, ᱥᱚᱢᱟᱡᱽ ᱥᱩᱥᱟᱹᱨᱤᱭᱟᱹ, ᱵᱟᱝ, ᱟᱸᱡᱚᱢ ᱢᱮ, ᱥᱚᱢᱟᱡᱽ ᱥᱩᱥᱟᱹᱨᱤᱭᱟᱹ ᱟᱢ ᱥᱩᱠᱩᱢᱟᱨ ᱥᱚᱨᱮᱱᱮᱢ ᱵᱟᱲᱟᱭᱟ ᱛᱚ ᱡᱟᱢᱥᱮᱫᱽᱯᱩᱨ ᱨᱮᱱ? ᱤᱧ ᱫᱚ ᱵᱟᱲᱟᱭ ᱜᱮᱭᱟᱢ ᱥᱮ ᱵᱟᱢ ᱵᱟᱲᱟᱭᱟ, ᱚᱱᱟ ᱞᱟᱹᱭ ᱢᱮ᱾ ᱵᱟᱰᱟᱭ ᱜᱮᱭᱟᱢ ᱥᱮ ᱵᱟᱝ? ᱟᱢ ᱩᱱᱤ, ᱟᱸᱡᱚᱢ ᱢᱮ, ᱱᱩᱭ ᱢᱟᱹᱡᱷᱤ ᱯᱟᱨᱜᱟᱱᱟ ᱨᱮᱱ ᱱᱩᱭ ᱢᱤᱫᱴᱮᱱ ᱢᱟᱱᱮ, ᱩᱱᱠᱩ ᱡᱟᱦᱟᱸ ᱱᱚᱣᱟ ᱤᱭᱟᱹ ᱞᱤᱰᱟᱨᱥᱤᱯ ᱮᱢᱟ ᱠᱚ ᱠᱟᱱᱟ᱾ ᱟᱢ ᱥᱩᱠᱩᱢᱟᱨ ᱥᱚᱨᱮᱱ ᱠᱩᱞᱤᱭᱮᱢ, ᱢᱮᱛᱟᱭ ᱢᱮ, ᱟᱢ ᱵᱟᱹᱦᱩ ᱪᱤᱞᱤ ᱡᱟᱹᱛ ᱠᱟᱱᱟᱭ? ᱠᱩᱞᱤᱭᱮᱢ᱾ ᱟᱨᱮ, ᱢᱤᱫ ᱦᱚᱲ ᱠᱷᱟᱹᱞᱤ ᱴᱟᱨᱜᱮᱴ ᱠᱟᱛᱮ ᱫᱚ ᱵᱟᱝ ᱦᱩᱭᱩᱜᱼᱟ ᱥᱮ᱾ ᱥᱤᱵᱩ ᱥᱚᱨᱮᱱ, ᱨᱩᱯᱤ ᱥᱚᱨᱮᱱ, ᱥᱟᱞᱠᱷᱟᱱ ᱢᱩᱨᱢᱩ, ᱥᱩᱢᱤᱛᱨᱟ ᱢᱩᱨᱢᱩ, ᱡᱚᱛᱚ ᱠᱚ ᱢᱤᱫ ᱜᱮᱭᱟ ᱠᱚ, ᱩᱱᱠᱩ ᱢᱟ ᱢᱤᱫ ᱜᱮᱠᱚ ᱚᱞᱚᱜ ᱠᱟᱱᱟ, ᱩᱱᱠᱩ ᱥᱟᱱᱟᱢ ᱦᱚᱲ ᱠᱚ ᱚᱞᱚᱜ ᱠᱟᱱᱟ, ᱩᱱᱠᱩ ᱥᱟᱱᱟᱢ ᱪᱮᱫᱟᱜ ᱡᱚᱛᱚ ᱦᱚᱲ ᱵᱟᱢ ᱠᱷᱤᱞᱟᱯ ᱮᱫ ᱠᱚᱣᱟ? ᱠᱷᱤᱞᱟᱯ ᱠᱷᱟᱡ ᱡᱚᱛᱚ ᱦᱚᱲ ᱠᱷᱤᱞᱟᱯ ᱫᱚᱨᱠᱟᱨ ᱥᱮ, ᱢᱤᱫ ᱦᱚᱲ ᱪᱮᱫ ᱮᱢ ᱠᱷᱤᱞᱟᱯ ᱮᱫ? ᱟᱢ ᱚᱱᱠᱟ ᱟᱨᱮ, ᱟᱢᱟᱜ ᱫᱚ ᱢᱤᱫᱴᱮᱡ ᱴᱟᱨᱜᱮᱴ ᱠᱟᱛᱮ ᱱᱚᱣᱟᱢ ᱠᱟᱹᱢᱤ ᱠᱟᱱᱟ, ᱵᱟᱲᱟᱭ? ᱟᱢ ᱫᱚ ᱚᱱᱟ ᱦᱟᱹᱥᱩ ᱟᱠᱟᱫ ᱢᱮᱭᱟ ᱛᱚ, ᱚᱱᱟ ᱦᱟᱹᱥᱩ ᱛᱮ ᱱᱚᱣᱟ ᱵᱟᱢ ᱥᱟᱦᱟᱣᱮᱫ ᱠᱟᱱᱟ᱾ ᱟᱢ ᱦᱟᱹᱥᱩ ᱵᱟᱢ ᱥᱟᱦᱟᱣᱮᱫ ᱟᱢ ᱦᱟᱹᱥᱩ ᱵᱟᱢ ᱥᱟᱦᱟᱣᱮᱫ ᱠᱟᱱᱟ, ᱚᱱᱟᱛᱮᱢ ᱯᱷᱳᱱ ᱟᱠᱟᱫ ᱛᱤᱦᱤᱧ᱾ ᱟᱨ ᱱᱚᱣᱟᱛᱮ ᱚᱱᱠᱟ ᱫᱚᱢ ᱟᱹᱭᱠᱟᱹᱣ ᱮᱫᱟ ᱨᱚᱲ ᱫᱚ, ᱵᱟᱲᱟᱭ? ᱟᱢ ᱱᱚᱣᱟ ᱥᱟᱹᱨᱤᱭᱟᱜ ᱠᱟᱛᱷᱟ ᱞᱟᱹᱭ ᱢᱮᱧ ᱢᱮᱱᱫᱟ᱾ ᱟᱢ ᱤᱥᱟᱹᱭ ᱠᱟᱱᱟ, ᱟᱸᱡᱚᱢ ᱢᱮ, ᱟᱢ ᱤᱥᱟᱹᱭ ᱠᱟᱱᱟ ᱥᱮ ᱵᱟᱢ ᱤᱥᱟᱹᱭ ᱠᱟᱱᱟ, ᱚᱱᱟ ᱞᱟᱹᱭ ᱢᱮ᱾ ᱤᱥᱟᱹᱭ ᱟᱹᱧ ᱵᱟᱹᱧ ᱤᱥᱟᱹᱭ ᱚᱱᱟ ᱤᱧᱟᱹᱜ ᱚᱱᱟ ᱵᱟᱝ ᱞᱟᱹᱭ ᱞᱮᱢ, ᱟᱢ ᱞᱟᱹᱭ ᱞᱮᱢ ᱯᱟᱹᱦᱤᱞ, ᱥᱟᱱᱛᱟᱞ ᱠᱟᱱᱟᱢ, ᱤᱥᱟᱹᱭ ᱠᱟᱱᱟᱢ ᱥᱮ ᱵᱟᱢ ᱤᱥᱟᱹᱭ ᱠᱟᱱᱟ, ᱚᱱᱟ ᱞᱟᱹᱭ ᱢᱮ᱾ ᱤᱥᱟᱹᱭ ᱟᱹᱧ ᱥᱮ ᱵᱟᱹᱧ ᱤᱥᱟᱹᱭ, ᱤᱧᱟᱹᱜ ᱢᱟᱢᱞᱟ ᱠᱟᱱᱟ᱾ ᱟᱨᱮ, ᱚᱱᱟ ᱫᱚ ᱤᱧ ᱵᱟᱹᱧ ᱢᱮᱛᱟᱢ ᱠᱟᱱᱟ, ᱤᱥᱟᱹᱭ ᱢᱮ ᱵᱟᱢ ᱤᱥᱟᱹᱭ, ᱚᱱᱟ ᱫᱚ ᱟᱢ ᱤᱥᱟᱹᱭ ᱠᱟᱱᱟᱢ ᱥᱮ ᱵᱟᱢ ᱤᱥᱟᱹᱭ ᱠᱟᱱᱟ, ᱚᱱᱟ ᱞᱟᱹᱭ ᱢᱮ᱾ ᱪᱮᱫ ᱞᱮᱠᱟ? ᱚᱠᱟᱨᱮᱢ ᱛᱟᱦᱮᱱ ᱠᱟᱱᱟ, ᱵᱷᱟᱨᱚᱛ ᱨᱮ ᱥᱮ ᱯᱟᱠᱤᱥᱛᱟᱱ ᱨᱮ? ᱟᱢ ᱚᱠᱟ ᱞᱮᱠᱟᱢ ᱟᱹᱭᱠᱟᱹᱣ ᱫᱟ, ᱵᱷᱟᱨᱚᱛ ᱨᱮ ᱥᱮ ᱯᱟᱠᱤᱥᱛᱟᱱ ᱨᱮ, ᱪᱮᱫ ᱞᱮᱠᱟᱢ ᱟᱹᱭᱠᱟᱹᱣ ᱫᱟ? ᱵᱚᱞᱮ ᱱᱚᱛᱮ ᱫᱚ ᱪᱮᱫ ᱮᱨᱤᱭᱟ ᱠᱟᱱᱟ ᱵᱟᱲᱟᱭ ᱟᱢ ᱱᱚᱣᱟ ᱥᱟᱣᱟᱞᱮᱢ ᱯᱮᱫᱟᱭᱮᱫᱟ᱾ ᱦᱮᱸ, ᱟᱨ ᱟᱢ? ᱵᱷᱟᱨᱚᱛ ᱫᱚ ᱪᱮᱫ ᱞᱮᱠᱟᱱ ᱨᱟᱥᱴᱨᱚ ᱠᱟᱱᱟ ᱵᱟᱲᱟᱭ ᱜᱮᱭᱟ? ᱵᱟᱲᱟᱭ ᱜᱤᱭᱟᱹᱧ᱾ ᱪᱮᱫ ᱞᱮᱠᱟᱱ ᱨᱟᱥᱴᱨᱚ ᱠᱟᱱᱟ? ᱛᱚ ᱟᱢ ᱦᱚᱲ ᱪᱮᱫᱟᱜ ᱮᱢ ᱢᱟᱱᱟ ᱠᱚᱣᱟ? ᱚᱱᱟ ᱨᱮ ᱞᱟᱹᱭ ᱠᱚᱢ, ᱟᱢᱟᱜ ᱪᱮᱫ ᱫᱷᱚᱨᱚᱢ ᱠᱟᱱᱟ ᱵᱟᱝ ᱠᱟᱱᱟ? ᱟᱢ ᱫᱚ ᱟᱢᱟᱜ ᱫᱚ ᱚᱱᱟ ᱫᱷᱚᱨᱚᱢ ᱨᱮᱭᱟᱜ ᱪᱮᱫ ᱢᱮᱱᱟᱜ ᱛᱟᱢᱟ? ᱟᱸᱡᱚᱢ, ᱟᱢ ᱪᱮᱫᱟᱜ ᱮᱢ ᱢᱤᱛᱟᱹᱧ ᱠᱟᱱᱟ? ᱟᱢ ᱪᱤᱠᱟᱹᱛᱮᱢ ᱥᱟᱨᱱᱟ ᱠᱟᱱᱟ? ᱚᱱᱟ ᱠᱟᱛᱷᱟ ᱪᱮᱫᱟᱜ ᱮᱢ ᱢᱤᱛᱟᱹᱧ ᱠᱟᱱᱟ? ᱤᱧ ᱪᱮᱫᱟᱜ ᱮᱢ ᱢᱤᱛᱟᱹᱧ ᱠᱟᱱᱟ ᱱᱚᱣᱟ ᱡᱤᱱᱤᱥ? ᱟᱢ ᱪᱮᱫᱟᱜ ᱮᱢ ᱢᱤᱛᱟᱹᱧ ᱠᱟᱱᱟ ᱟᱢ ᱥᱟᱨᱱᱟ ᱠᱟᱱᱟᱢ ᱵᱟᱝ ᱠᱟᱱᱟᱢ, ᱱᱚᱣᱟ ᱠᱟᱱᱟᱢ ᱦᱟᱱᱟ ᱠᱟᱱᱟᱢ? ᱟᱨᱮ, ᱤᱧᱟᱹᱜ ᱫᱷᱚᱨᱚᱢ ᱤᱧ ᱡᱟᱦᱟᱸ ᱞᱮᱠᱟᱧ ᱢᱟᱱᱟᱣ ᱫᱟ, ᱤᱧ ᱟᱢ ᱫᱚ ᱵᱟᱹᱪᱤᱧ, ᱟᱢ ᱢᱟ ᱵᱟᱹᱪᱤᱧ ᱛᱚᱨᱠᱚ ᱢᱮ ᱪᱮᱫ ᱞᱮᱠᱟᱢ ᱢᱟᱱᱟᱣ ᱵᱟᱛᱟᱣ ᱫᱟ᱾ ᱱᱩᱠᱩ ᱢᱟᱹᱡᱷᱤ ᱠᱚ, ᱮᱢᱯᱤ, ᱮᱢᱮᱞᱮ ᱠᱚᱫᱚ ᱤᱥᱟᱹᱭ ᱠᱚᱫᱚ ᱪᱮᱫ ᱯᱷᱟᱭᱫᱟ ᱠᱚ ᱩᱴᱷᱟᱹᱣ, ᱪᱮᱫ ᱵᱚᱲᱚ ᱫᱚᱨᱠᱟᱨ ᱛᱟᱢ? ᱪᱮᱫᱟᱜ ᱵᱟᱝ? ᱱᱩᱠᱩ ᱛᱤᱥᱚᱜ ᱠᱚ, ᱱᱩᱠᱩ ᱜᱮ ᱛᱷᱚᱨ ᱱᱚᱣᱟ ᱠᱚ ᱠᱟᱹᱢᱤ ᱠᱟᱱᱟ ᱩᱞᱴᱟᱹ ᱥᱤᱫᱷᱟᱹ᱾ ᱪᱮᱫ ᱠᱚ ᱠᱟᱹᱢᱤ ᱠᱟᱱᱟ? ᱪᱮᱫ ᱞᱮᱠᱟ? ᱮᱨᱮ, ᱧᱮᱞ ᱠᱚᱢ, ᱡᱟᱦᱟᱸ ᱛᱤᱱᱟᱹᱜ ᱠᱚ ᱤᱥᱟᱹᱭ ᱠᱟᱱᱟ, ᱱᱩᱠᱩ ᱨᱤᱡᱟᱨᱵᱷ ᱥᱤᱴ ᱠᱚ ᱪᱮᱫᱟᱜ ᱠᱚ ᱞᱟᱹᱲᱦᱟᱹᱭ ᱠᱟᱱᱟ? ᱮᱢᱮᱞᱮ, ᱮᱢᱯᱤ, ᱤᱥᱟᱹᱭ ᱦᱚᱸᱠᱚ ᱢᱟᱹᱡᱷᱤ ᱠᱟᱱᱟ, ᱪᱮᱫᱟᱜ ᱠᱚ ᱢᱟᱹᱡᱷᱤ ᱠᱟᱱᱟ? ᱢᱟᱥᱮ ᱞᱟᱹᱭ ᱞᱮᱢ᱾ ᱪᱮᱫ ᱱᱚᱣᱟ ᱫᱚ ᱪᱮᱫ, ᱱᱩᱠᱩ ᱫᱚ ᱪᱮᱫ, ᱤᱥᱟᱹᱭ ᱫᱚ ᱪᱮᱫ, ᱚᱱᱟ ᱫᱚ ᱥᱟᱱᱛᱟᱲ ᱥᱚᱢᱟᱡᱽ ᱨᱮᱭᱟᱜ ᱵᱷᱟᱜᱽ ᱠᱟᱱᱟ ᱥᱮ ᱪᱮᱫ? ᱚᱱᱟ ᱫᱚ ᱟᱢ ᱵᱟᱵᱟᱣᱟᱜ ᱥᱤᱴ ᱠᱟᱱᱟ᱾ ᱤᱧ ᱵᱟᱵᱟᱣᱟᱜ ᱥᱤᱴ ᱠᱟᱱᱟ ᱥᱮ ᱤᱧᱟᱹᱜ ᱥᱤᱴ ᱠᱟᱱᱟ, ᱱᱚᱣᱟ ᱫᱚ ᱤᱧ ᱫᱚ ᱵᱟᱹᱧ ᱢᱮᱱᱮᱫ ᱠᱟᱱᱟ ᱥᱮ᱾ ᱫᱩᱱᱤᱭᱟᱹ ᱨᱮᱫᱚ ᱛᱚᱵᱮ ᱜᱚᱴᱟ ᱫᱚ ᱥᱟᱱᱟᱢ ᱦᱚᱲ ᱠᱚ ᱞᱩᱲᱩ ᱜᱮᱭᱟ, ᱩᱱᱠᱩ ᱠᱚ ᱮᱢ ᱠᱟᱜ ᱠᱚᱣᱟ ᱯᱚᱫᱽ, ᱛᱚᱵᱮ ᱟᱢ ᱜᱮ ᱢᱩᱠᱷᱤᱭᱟᱹ ᱦᱚᱲ ᱠᱟᱱᱟᱢ᱾ ᱦᱳᱭ, ᱦᱳᱭ, ᱚᱱᱟ ᱱᱤᱛᱚᱜ ᱵᱩᱡᱷᱟᱹᱣ ᱠᱮᱫᱟ ᱛᱷᱚᱨ, ᱞᱩᱲᱩ ᱜᱮᱭᱟ ᱠᱚ ᱥᱮ ᱪᱤᱠᱟᱹ, ᱱᱤᱭᱟᱹ ᱠᱟᱛᱷᱟ ᱫᱚᱢ ᱵᱩᱡᱷᱟᱹᱣ ᱛᱷᱚᱨ, ᱞᱩᱲᱩ ᱜᱮᱭᱟ ᱠᱚ ᱥᱮ ᱵᱟᱠᱚ ᱞᱩᱲᱩ? ᱟᱢ ᱫᱚ ᱥᱟᱱᱟᱢ ᱦᱚᱲ ᱠᱚ ᱢᱩᱠᱷᱤᱭᱟᱹ ᱦᱚᱲ ᱠᱟᱱᱟ, ᱟᱨ ᱛᱤᱦᱤᱧ ᱡᱩᱫᱤ ᱦᱩᱥᱤᱭᱟᱹᱨ ᱠᱟᱜ ᱟᱢ ᱪᱮᱫ ᱟᱨᱮ, ᱥᱚᱝᱵᱤᱫᱷᱟᱱ ᱧᱮᱞ ᱢᱮᱥᱮ, ᱡᱟᱹᱥᱛᱤ ᱪᱮᱫ ᱮᱢ ᱨᱚᱲᱤᱧ ᱠᱟᱱᱟ? ᱩᱱᱟᱹᱜ ᱜᱮ ᱦᱩᱥᱤᱭᱟᱹᱨᱤ ᱠᱷᱟᱡ ᱫᱚ ᱩᱱᱠᱩ ᱪᱮᱫᱟᱜ ᱠᱚ ᱮᱢ ᱠᱟᱜ ᱠᱚᱣᱟ ᱥᱤᱴ? ᱟᱢ ᱪᱮᱫᱟᱜ ᱵᱟᱠᱚ ᱮᱢᱟᱜ ᱢᱮᱭᱟ? ᱦᱳᱭ, ᱟᱢ ᱚᱱᱟ ᱧᱮᱞ ᱢᱮ ᱱᱟᱦᱟᱜ, ᱥᱤᱴ ᱠᱚ ᱤᱢᱟᱹᱧ ᱠᱟᱱᱟ, ᱵᱟᱠᱚ, ᱟᱨᱮ, ᱟᱢ ᱧᱮᱞ ᱢᱮᱥᱮ ᱠᱩᱪ ᱫᱤᱱ ᱨᱮ, ᱟᱸᱡᱚᱢ ᱢᱮᱥᱮ, ᱟᱨ ᱠᱩᱪ ᱫᱤᱱ ᱨᱮ ᱧᱮᱞ ᱢᱮ, ᱥᱤᱴ ᱠᱚ ᱤᱢᱟᱹᱧ ᱠᱟᱱᱟ, ᱵᱟᱠᱚ ᱤᱢᱟᱹᱧ ᱠᱟᱱᱟ, ᱟᱢ ᱠᱩᱪ ᱫᱤᱱ ᱨᱮ ᱧᱮᱞ ᱢᱮ, ᱴᱷᱤᱠ ᱜᱮᱭᱟ? ᱟᱢ ᱫᱚ ᱱᱚᱣᱟ ᱰᱤᱵᱮᱴ ᱨᱮᱜᱮᱢ ᱛᱟᱦᱮᱸᱭᱮᱱᱟ, ᱦᱚᱲ ᱢᱟ ᱯᱷᱟᱭᱫᱟ ᱠᱚ ᱩᱴᱷᱟᱹᱣ ᱮᱲᱮ ᱠᱮᱫ᱾ ᱦᱳᱭ, ᱪᱮᱫᱟᱜ ᱵᱟᱠᱚ ᱩᱴᱷᱟᱹᱣ? ᱟᱯᱮ ᱜᱮᱛᱚ ᱱᱚᱣᱟ ᱢᱟ ᱥᱚᱢᱟᱡᱽ ᱥᱚᱢᱟᱡᱽ ᱵᱟᱯᱮ ᱞᱟᱦᱟ ᱦᱚᱪᱚᱣᱟᱜ ᱠᱟᱱᱟ, ᱥᱟᱱᱛᱟᱲ ᱥᱚᱢᱟᱡᱽ᱾ ᱟᱢ ᱜᱮ ᱦᱚᱲ ᱮᱜᱮᱱᱥᱴ ᱨᱮ ᱟᱢᱮᱢ ᱞᱟᱜᱟᱣ ᱟᱠᱟᱱᱟ ᱥᱮ ᱵᱟᱝ? ᱡᱟᱦᱟᱸᱭ ᱠᱟᱹᱢᱤ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ, ᱩᱱᱤᱭᱟᱜ ᱵᱚᱫᱱᱟᱢ ᱨᱟᱯᱟᱜ ᱠᱟᱱᱟ᱾ ᱚᱱᱟ ᱢᱟᱥᱮ ᱞᱟᱹᱭ ᱞᱮᱢ ᱟᱢ᱾ ᱛᱤᱱᱟᱹᱜ ᱵᱷᱟᱜᱮᱢ ᱠᱟᱹᱢᱤ ᱠᱟᱱᱟ ᱟᱢ? ᱪᱮᱫ ᱦᱚᱸ ᱵᱟᱭ ᱠᱟᱹᱢᱤ ᱠᱟᱱᱟ᱾ ᱫᱮᱥᱫᱨᱳᱦᱤᱢ ᱢᱮᱛᱟᱭ ᱠᱟᱱᱟ, ᱢᱟᱥᱮ ᱞᱟᱹᱭ ᱞᱮᱢ᱾ ᱪᱮᱫ ᱦᱚᱸ ᱵᱟᱭ ᱠᱟᱹᱢᱤ ᱠᱟᱱᱟ᱾ ᱪᱮᱫ ᱵᱟᱭ ᱠᱟᱹᱢᱤ ᱠᱟᱱᱟ? ᱯᱷᱟᱞᱛᱩ ᱠᱟᱹᱢᱤ ᱠᱟᱱᱟ᱾ ᱯᱷᱟᱞᱛᱩ ᱟᱞᱚ, ᱟᱢᱮᱢ ᱠᱟᱹᱢᱤ ᱠᱟᱱᱟ ᱯᱷᱟᱞᱛᱩ ᱫᱚ᱾ ᱯᱷᱟᱞᱛᱩ ᱫᱚ ᱟᱯᱮ ᱯᱮ ᱠᱟᱹᱢᱤ ᱠᱟᱱᱟ᱾ ᱯᱷᱟᱞᱛᱩ ᱫᱚ ᱟᱢᱮᱢ ᱠᱟᱹᱢᱤ ᱠᱟᱱᱟ᱾ ᱯᱷᱟᱞᱛᱩ ᱯᱮ ᱠᱟᱹᱢᱤ ᱠᱟᱱᱟ᱾ ᱯᱷᱟᱞᱛᱩ ᱫᱚ ᱟᱢᱮᱢ ᱠᱟᱹᱢᱤ ᱠᱟᱱᱟ, ᱵᱟᱲᱟᱭ? ᱯᱷᱟᱞᱛᱩ ᱫᱚ ᱦᱚᱲ ᱫᱚ ᱟᱞᱚᱢ ᱫᱳᱥ᱾ ᱟᱢ ᱪᱮᱫ ᱮᱢ ᱠᱟᱹᱢᱤ ᱠᱟᱱᱟ? ᱟᱢ ᱟᱸᱡᱚᱢ ᱢᱮ, ᱥᱚᱢᱟᱡᱽ ᱞᱟᱹᱜᱤᱫ ᱟᱢ ᱪᱮᱫ ᱮᱢ ᱠᱟᱹᱢᱤ ᱠᱟᱱᱟ? ᱥᱚᱢᱟᱡᱽ ᱞᱟᱹᱜᱤᱫ? ᱦᱟᱨᱮᱠ ᱵᱞᱚᱠ ᱨᱮ ᱥᱟᱞᱠᱷᱟᱱᱟᱜ ᱱᱤᱛᱚᱜ ᱜᱚᱴᱟ ᱫᱩᱢᱠᱟ ᱨᱮ ᱡᱚᱛᱚ ᱵᱞᱚᱠ ᱨᱮ ᱯᱩᱛᱞᱟ ᱫᱚᱦᱚᱱ ᱦᱩᱭᱩᱜᱼᱟ ᱱᱤᱛᱚᱜ᱾ ᱟᱨᱮ, ᱟᱞᱮ ᱫᱚ ᱡᱚᱛᱚ ᱴᱚᱞᱟ ᱨᱮᱞᱮ ᱫᱚᱦᱚᱱᱟ᱾ ᱟᱸᱡᱚᱢ ᱢᱮ, ᱟᱸᱡᱚᱢ ᱢᱮ, ᱴᱷᱤᱠ, ᱚᱱᱟ ᱠᱟᱛᱷᱟ ᱟᱸᱡᱚᱢ ᱢᱮ, ᱟᱸᱡᱚᱢ ᱢᱮ᱾ ᱟᱪᱪᱷᱟ, ᱵᱷᱤᱢ ᱯᱨᱚᱥᱟᱫᱽ ᱢᱚᱱᱰᱚᱞ ᱚᱠᱚᱭ ᱠᱟᱱᱟᱭ? ᱵᱷᱤᱢ ᱯᱨᱚᱥᱟᱫᱽ ᱢᱚᱱᱰᱚᱞ ᱚᱠᱚᱭ ᱠᱟᱱᱟ? ᱚᱠᱟ ᱯᱮ ᱮᱦᱚᱵ ᱠᱮᱫᱟ? ᱱᱤᱛᱚᱜ ᱦᱟᱨᱮᱠ ᱵᱞᱚᱠ ᱨᱮ ᱥᱟᱞᱠᱷᱟᱱᱟᱜ ᱮᱠᱫᱚᱢ ᱯᱩᱨᱟᱹ ᱢᱟᱹᱦᱱᱟᱹ ᱨᱮ ᱯᱩᱛᱞᱟ ᱫᱚᱦᱚᱱ ᱦᱩᱭᱩᱜ ᱠᱟᱱᱟ ᱱᱤᱛᱚᱜ᱾ ᱢᱟᱹᱦᱱᱟᱹ ᱨᱮᱫᱚ ᱵᱟᱝ, ᱟᱞᱮ ᱰᱮᱞᱤ ᱞᱮ ᱨᱟᱯᱟᱜᱟᱧ ᱞᱟᱹᱭᱟᱢ ᱠᱟᱱᱟ, ᱵᱟᱲᱟᱭ? ᱟᱨ ᱟᱯᱮ ᱫᱚ ᱫᱤᱠᱩ ᱯᱮ ᱥᱟᱯᱳᱨᱴᱟᱭ ᱠᱟᱱᱟ᱾ ᱟᱸᱡᱚᱢ ᱢᱮ, ᱥᱟᱱᱛᱟᱞ ᱯᱟᱨᱜᱟᱱᱟ, ᱟᱯᱮ ᱫᱚ ᱫᱤᱠᱩ ᱯᱟᱨᱜᱟᱱᱟ ᱥᱟᱯᱳᱨᱴ ᱨᱮ ᱢᱮᱱᱟᱜ ᱯᱮᱭᱟ, ᱤᱥᱟᱹᱭ, ᱦᱮᱸ ᱥᱮ ᱵᱟᱝ? ᱤᱥᱟᱹᱭ ᱨᱮᱱ ᱡᱟᱦᱟᱸ ᱱᱩᱠᱩ ᱢᱮᱱᱟᱜ ᱠᱚᱣᱟ, ᱫᱤᱠᱩ ᱯᱟᱨᱜᱟᱱᱟ ᱯᱮ ᱟᱹᱜᱩᱭᱮᱫᱮ ᱠᱟᱱᱟ᱾ ᱟᱢ ᱫᱚ ᱱᱤᱛᱚᱜ ᱤᱛᱤᱦᱟᱥ ᱧᱮᱞ ᱞᱟᱹᱜᱤᱫ ᱦᱤᱡᱩᱜ ᱢᱮ᱾ ᱪᱮᱫᱟᱜ ᱵᱟᱹᱧ ᱪᱟᱞᱟᱜᱼᱟ? ᱤᱧ ᱪᱟᱞᱟᱜᱼᱟ, ᱤᱧ ᱢᱟᱧ ᱢᱮᱛᱟᱢ ᱠᱟᱱ, ᱰᱤᱵᱮᱴ ᱦᱤᱡᱩᱜ ᱢᱮ, ᱞᱟᱭᱤᱵᱷ ᱨᱮ ᱦᱤᱡᱩᱜ ᱢᱮ᱾ ᱦᱟᱨᱮᱠ ᱵᱞᱚᱠ ᱨᱮ ᱯᱩᱛᱞᱟ ᱠᱚ ᱫᱚᱦᱚᱱ ᱛᱟᱭᱟ, ᱤᱱᱟᱹ ᱵᱟᱫ ᱟᱢᱟᱜ ᱯᱩᱛᱞᱟ ᱫᱚᱦᱚᱱ ᱦᱩᱭᱩᱜᱼᱟ᱾ ᱦᱮᱸ, ᱤᱧᱟᱹᱜ ᱦᱚᱸ ᱫᱚᱦᱚᱱ ᱢᱮ, ᱠᱳᱭ ᱚᱥᱩᱵᱤᱫᱷᱟ ᱵᱟᱹᱱᱩᱜᱼᱟ᱾ ᱵᱟᱥ, ᱵᱟᱥ, ᱤᱧ ᱟᱢᱟᱜ ᱤᱧ ᱫᱚᱦᱚᱱᱟ ᱯᱟᱹᱦᱤᱞ ᱨᱮ᱾